ᱮᱠᱡᱟᱢ ᱠᱚ ᱪᱮᱫ ᱞᱮᱠᱟᱢ ᱮᱢ ᱠᱮᱜᱼᱟ ᱨᱟᱣᱩᱞᱠᱮᱞᱟ ᱵᱟᱡᱟᱨ ᱨᱮ? ᱯᱩᱨᱟᱹ ᱴᱷᱤᱠ᱾ ᱯᱩᱨᱟᱹ ᱛᱟᱜᱽᱲᱟ᱾ ᱡᱚᱭᱮᱱᱤᱝ ᱞᱮᱴᱟᱨ ᱛᱤᱥ ᱦᱤᱡᱩᱜᱼᱟ ᱪᱟᱹᱠᱨᱤ ᱨᱮᱱᱟᱜ? ᱦᱤᱡᱩᱜᱼᱟ᱾ ᱦᱤᱡᱩᱜᱼᱟ ᱛᱟᱵᱚᱱᱟ᱾ ᱟᱨ ᱛᱮᱦᱮᱧ ᱤᱧ ᱵᱟᱹᱧ ᱥᱮᱱᱚᱜ ᱛᱮᱦᱚᱸ, ᱢᱟᱱᱮ, ᱤᱧᱟᱹᱜ ᱜᱮᱛᱤᱧ ᱞᱚᱥ, ᱚᱱᱟ ᱦᱤᱥᱟᱹᱵ ᱛᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱯᱟᱠᱟᱯᱟᱠᱤ 9 ᱫᱤᱱ ᱯᱚᱨᱮ ᱩᱛᱟᱹᱨ ᱱᱟᱜ ᱛᱮᱦᱮᱧ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ, ᱢᱮᱱᱫᱚ ᱱᱟᱜ ᱛᱮᱦᱮᱧ 28 ᱛᱟᱹᱨᱤᱠᱷ ᱠᱟᱱᱟ, ᱥᱩᱠᱩᱞᱵᱟᱨ, ᱟᱨ ᱴᱟᱭᱤᱢ ᱥᱟᱰᱮᱱᱟ 10ᱴᱟ 50᱾ ᱤᱧ ᱦᱚᱸ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫ ᱛᱟᱵᱚᱱ᱾ ᱟᱨ ᱦᱚᱞᱟ ᱢᱟᱫᱷᱮᱨ ᱢᱟ ᱤᱧᱟᱹᱜ ᱢᱚᱡᱤ ᱨᱮᱦᱚᱸ ᱦᱚᱲᱢᱚ ᱴᱷᱤᱠ ᱵᱟᱝ ᱛᱟᱦᱮᱸ ᱞᱮᱱ ᱤᱫᱤ ᱛᱮ ᱱᱟᱜ ᱛᱟᱵᱚᱱ ᱵᱷᱤᱰᱤᱭᱳ ᱨᱮᱦᱚᱸ ᱵᱟᱹᱧ ᱢᱩᱞᱩᱜ ᱫᱟᱲᱮᱭᱟᱜ ᱠᱟᱱᱟ, ᱪᱮ ᱛᱟᱦᱮᱸᱫ ᱢᱚᱭᱫᱟᱱ ᱨᱮᱦᱚᱸ ᱵᱟᱹᱧ ᱢᱩᱞᱩᱜ ᱫᱟᱲᱮᱭᱟᱜ ᱠᱟᱱᱟ ᱛᱟᱵᱚᱱ᱾ ᱟᱨ ᱤᱧᱟᱹᱜ ᱫᱤᱱ ᱠᱚᱢᱟ ᱱᱟᱥᱮᱱᱟᱜ ᱚᱥᱟᱹᱜᱩᱱ ᱫᱷᱟᱨᱟ ᱜᱮ ᱥᱮᱱᱚᱜ ᱠᱟᱱᱟ, ᱪᱮᱫ ᱤᱧ ᱢᱮᱛᱟ ᱯᱮᱭᱟ ᱛᱟᱵᱚᱱ, ᱟᱹᱰᱤ ᱢᱩᱥᱠᱤᱞ ᱜᱮ᱾ ᱟᱨ ᱛᱮᱦᱮᱧ ᱫᱚ ᱦᱟᱸᱜ ᱟᱹᱰᱤ ᱥᱟᱺᱜᱤᱧ ᱥᱮᱱ ᱦᱩᱭᱩᱜ ᱠᱟᱱᱟ ᱚᱲᱟᱜ ᱠᱷᱚᱱᱟᱜ ᱛᱟᱵᱚᱱ᱾ ᱟᱫᱚ ᱪᱮᱫ ᱡᱟᱭᱜᱟ ᱱᱟᱜ ᱤᱧ ᱥᱮᱱᱚᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ, ᱛᱮᱦᱮᱧᱟᱜ ᱵᱷᱤᱰᱤᱭᱳ ᱱᱟᱜ ᱤᱱᱴᱟᱨᱮᱥᱴᱤᱝ ᱫᱷᱟᱨᱟ ᱦᱩᱭᱩᱜᱼᱟ ᱛᱟᱵᱚᱱ᱾ ᱟᱨ ᱛᱮᱦᱮᱧ ᱤᱧ ᱵᱟᱹᱧ ᱥᱮᱱᱚᱜ ᱛᱮᱦᱚᱸ, ᱢᱟᱱᱮ, ᱤᱧᱟᱹᱜ ᱜᱮᱛᱤᱧ ᱞᱚᱥ, ᱚᱱᱟ ᱦᱤᱥᱟᱹᱵ ᱛᱮ ᱱᱟᱜ ᱤᱧ ᱥᱟᱡᱟᱣ ᱥᱟᱯᱲᱟᱣ ᱠᱟᱛᱮ ᱱᱟᱜ ᱟᱨ ᱠᱤᱪᱷᱩ ᱜᱷᱟᱹᱲᱤᱡ ᱯᱚᱨ ᱱᱟᱜ ᱤᱧ ᱚᱰᱚᱠ ᱩᱛᱟᱹᱨᱚᱜᱼᱟ ᱛᱟᱵᱚᱱ᱾ ᱟᱨ ᱫᱟᱠᱟ ᱠᱚᱫᱚ ᱯᱩᱨᱟᱹᱯᱩᱨᱤ ᱡᱚᱢ ᱵᱟᱲᱟ ᱠᱚᱢᱯᱞᱤᱴ ᱦᱩᱭ ᱟᱠᱟᱱᱟ᱾ ᱟᱨ ᱛᱮᱦᱮᱧ ᱫᱚ ᱱᱟᱜ ᱤᱧ ᱦᱚᱸ ᱠᱤᱪᱷᱩ ᱦᱚᱲᱢᱚ ᱠᱚ ᱴᱷᱤᱠ ᱫᱷᱟᱨᱟᱧ ᱵᱩᱡᱷᱟᱹᱣᱮᱫ ᱛᱟᱵᱚᱱ᱾ ᱟᱨ ᱜᱟᱯᱟ ᱢᱮᱭᱟᱝ ᱠᱷᱚᱱᱟᱜ ᱫᱚ ᱱᱟᱜ ᱟᱨᱚ ᱯᱨᱮᱠᱴᱤᱥ ᱮᱛᱚᱦᱚᱵ ᱦᱩᱭᱩᱜᱼᱟ, ᱪᱮᱫᱟᱜ ᱥᱮ ᱰᱤᱥᱮᱢᱵᱚᱨ ᱢᱟᱥ ᱨᱮ ᱱᱟᱜ ᱟᱨᱦᱚᱸ ᱞᱟᱹᱴᱩ ᱞᱟᱹᱴᱩ ᱜᱮᱢ ᱠᱚ ᱱᱟᱜ ᱵᱚᱦᱩᱛ ᱢᱮᱱᱟᱜᱼᱟ ᱛᱟᱵᱚᱱ᱾ ᱟᱨ ᱚᱱᱠᱟ ᱢᱟ ᱜᱮᱢ ᱢᱟ ᱫᱤᱱ ᱫᱷᱟᱨᱟ ᱜᱮ ᱛᱟᱦᱮᱱ ᱠᱟᱱᱟ, ᱟᱫᱚ ᱤᱧᱟᱹᱜ ᱦᱚᱲᱢᱚ ᱴᱷᱤᱠ ᱵᱟᱝ ᱛᱟᱦᱮᱱ ᱠᱟᱱᱛᱮ ᱤᱧ ᱦᱚᱸ ᱱᱟᱜ ᱵᱟᱹᱧ ᱥᱮᱱ ᱜᱚᱫ ᱫᱟᱲᱮᱭᱟᱜ ᱠᱟᱱᱟ ᱛᱟᱵᱚᱱ ᱜᱮᱢ ᱠᱷᱮᱞ ᱠᱚᱦᱚᱸ᱾ ᱟᱨ ᱦᱚᱲᱢᱚ ᱡᱩᱫᱤ ᱤᱧᱟᱹᱜ ᱢᱮᱥᱤᱱ ᱞᱮᱠᱟ ᱦᱩᱱᱟᱹᱝ ᱛᱟᱦᱮᱸ ᱠᱚᱜᱼᱟ, ᱮᱱᱠᱷᱟᱱ ᱫᱚ ᱰᱮᱞᱤ ᱟᱨ ᱰᱮᱞᱤ ᱜᱮ ᱠᱷᱮᱞ ᱠᱚᱫᱚ ᱱᱟᱜ ᱛᱟᱦᱮᱱ ᱠᱟᱱᱟ᱾ ᱟᱫᱚ ᱦᱚᱲᱢᱚ ᱠᱚ ᱴᱷᱤᱠ ᱵᱟᱝ ᱛᱟᱦᱮᱱ ᱠᱟᱱ ᱛᱟᱦᱮᱱᱟ, ᱤᱧ ᱦᱚᱸ ᱢᱚᱭᱫᱟᱱ ᱨᱮᱦᱚᱸ ᱥᱮᱫᱟᱭ ᱞᱮᱠᱟ ᱚᱱᱠᱟ ᱰᱮᱞᱤ ᱰᱮᱞᱤ ᱠᱚᱱᱴᱤᱱᱤᱭᱩ ᱵᱟᱹᱧ ᱢᱩᱞᱩᱜ ᱜᱚᱫ ᱫᱟᱲᱮᱭᱟᱜ ᱠᱟᱱᱟ, ᱟᱹᱰᱤ ᱫᱩᱠ ᱨᱮᱱᱟᱜ ᱠᱟᱛᱷᱟ ᱛᱟᱵᱚᱱ᱾ ᱟᱨ ᱵᱟᱵᱟ ᱦᱚᱸ ᱱᱟᱜ ᱫᱟᱠᱟ ᱠᱚ ᱡᱚᱢ ᱵᱟᱲᱟ ᱠᱚᱢᱯᱞᱤᱴ ᱠᱟᱛᱮ ᱱᱤᱛᱚᱜ ᱟᱨᱟᱢ ᱵᱟᱲᱟ ᱧᱚᱜ ᱠᱟᱱᱟ, ᱵᱟᱪᱮ ᱵᱟᱝ? ᱦᱳᱭ, ᱱᱤᱛᱚᱝ ᱟᱨ ᱫᱟᱠᱟ ᱠᱚᱫᱚ ᱟᱹᱰᱤ ᱠᱚᱢ ᱡᱚᱢᱮᱫ ᱪᱮ ᱵᱟᱝ? ᱵᱟᱝ᱾ ᱥᱮᱫᱟᱭ ᱞᱮᱠᱟ ᱚᱱᱟ ᱯᱷᱤᱴᱱᱮᱥ ᱵᱟᱹᱧ ᱧᱮᱞᱮᱫ ᱢᱮᱭᱟ, ᱫᱟᱠᱟ ᱱᱮᱛᱟᱨ ᱡᱚᱢᱮᱢ ᱠᱚᱢ ᱧᱚᱜᱮᱫ ᱜᱮᱭᱟ᱾ ᱚᱱᱟ ᱢᱟᱲᱟᱝ ᱞᱮᱠᱟ ᱠᱷᱚᱱ ᱫᱚᱧ ᱠᱚᱢ ᱪᱮ ᱧᱚᱜ ᱠᱟᱱᱟ᱾ ᱠᱷᱩᱨᱟᱹ ᱫᱷᱟᱨᱟᱢ ᱵᱩᱡᱷᱟᱹᱣᱮᱫᱼᱟ ᱪᱮ ᱪᱮᱫ ᱞᱮᱠᱟ ᱱᱤᱛᱚᱜ? ᱚᱱᱠᱟ ᱫᱚ ᱵᱟᱝ᱾ ᱚᱱᱠᱟ ᱫᱚ ᱵᱟᱝ, ᱠᱷᱟᱹᱞᱤ ᱫᱟᱠᱟ ᱡᱚᱢ ᱵᱟᱲᱟ ᱠᱟᱛᱮᱫ ᱟᱨᱟᱢ ᱜᱮ ᱟᱨᱟᱢ ᱵᱟᱲᱟ ᱧᱚᱜ ᱦᱩᱭ ᱠᱟᱱᱟ᱾ ᱦᱳᱭ, ᱥᱮ? ᱟᱨᱟᱢ ᱜᱮ ᱦᱩᱭ ᱠᱟᱱᱟ᱾ ᱦᱳᱭ ᱛᱚ᱾ ᱟᱨ ᱵᱟᱹᱫᱽ ᱠᱟᱹᱢᱤ ᱱᱤᱛᱚᱜ ᱥᱟᱹᱨᱫᱤ ᱪᱟᱹᱞᱩ ᱟᱠᱟᱱ ᱫᱚ ᱵᱟᱪᱮ, ᱵᱟᱹᱫᱽ ᱠᱟᱹᱢᱤ ᱠᱚ ᱛᱚ ᱞᱟᱸᱜᱟ ᱵᱩᱡᱷᱟᱹᱜ ᱠᱟᱱᱟ᱾ ᱟᱨ ᱱᱤᱛᱚᱜ ᱱᱟ ᱵᱟᱹᱫᱽ ᱟᱨᱚ ᱥᱮᱱ ᱦᱩᱭᱩᱜᱼᱟ᱾ ᱪᱟᱞᱟᱣ ᱦᱩᱭᱩᱜᱼᱟ ᱱᱤᱛᱚᱝ᱾ ᱦᱳᱭ ᱛᱚ᱾ ᱥᱮᱫ ᱠᱚ ᱵᱟᱹᱫᱽ ᱠᱚ᱾ ᱠᱷᱟᱹᱞᱤ ᱵᱟᱹᱭᱦᱟᱹᱲ ᱢᱤᱫᱴᱟᱝ ᱵᱟᱹᱫᱽ ᱜᱮ ᱱᱟᱦᱟᱜ ᱥᱟᱨᱮᱡ ᱧᱚᱜ ᱠᱟᱱᱟ ᱵᱟᱪᱮ ᱵᱟᱝ? ᱦᱳᱭ, ᱵᱟᱹᱭᱦᱟᱹᱲ᱾ ᱚᱱᱟ ᱪᱟᱵᱟᱭᱮᱱ ᱠᱷᱟᱱ ᱫᱚ ᱟᱵᱚ ᱫᱚ ᱦᱩᱲᱩ ᱤᱨᱚᱜ ᱱᱮᱥᱟᱜ ᱫᱚ ᱯᱩᱨᱟᱹ ᱠᱚᱢᱯᱞᱤᱴ᱾ ᱦᱮᱸ᱾ ᱦᱳᱭ ᱛᱚ᱾ ᱟᱨ ᱟᱭᱳ ᱫᱚ ᱱᱤᱛᱚᱜ ᱫᱷᱟᱨᱟ ᱜᱮ ᱚᱰᱚᱠ ᱮᱱᱟ ᱯᱟᱞᱮᱫ, ᱵᱟᱪᱮ? ᱦᱮᱸ, ᱪᱟᱞᱟᱣ ᱮᱱᱟ᱾ ᱪᱟᱞᱟᱣ ᱮᱱᱟ᱾ ᱟᱪᱪᱷᱟ, ᱴᱷᱤᱠ ᱜᱮᱭᱟ ᱵᱟᱵᱟ, ᱢᱟ ᱟᱨᱟᱢ ᱧᱚᱜ ᱢᱮ᱾ ᱦᱳᱭ᱾ ᱟᱢ ᱦᱚᱸ ᱩᱱᱟᱹᱜ ᱠᱟᱹᱢᱤ ᱠᱟᱛᱮᱫ ᱢᱟ ᱟᱨᱟᱢ ᱫᱚᱨᱠᱟᱨ ᱜᱮ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱱᱤᱛᱚᱜ ᱫᱚ ᱱᱟᱦᱟᱜ ᱵᱟᱹᱭ ᱵᱟᱹᱭ ᱛᱤᱧ ᱚᱰᱚᱠ ᱩᱛᱟᱹᱨᱚᱜᱼᱟ᱾ ᱥᱟᱡᱟᱣ ᱥᱟᱯᱲᱟᱣ ᱨᱮᱰᱤ ᱠᱟᱛᱮᱫ ᱱᱚᱣᱟ ᱵᱟᱭᱤᱠ ᱛᱮᱜᱮ ᱱᱟᱦᱟᱜ ᱤᱧ ᱥᱮᱱᱚᱜᱼᱟ᱾ ᱟᱛᱨᱟ ᱵᱷᱳᱨ ᱫᱚ ᱱᱟᱦᱟᱜ ᱤᱧᱟᱹᱜ ᱵᱟᱭᱤᱠ ᱛᱮᱜᱮ ᱱᱟᱦᱟᱜ ᱤᱧ ᱥᱮᱱᱚᱜᱼᱟ᱾ ᱤᱱᱟᱹ ᱯᱚᱨᱮ ᱱᱟᱦᱟᱜ ᱱᱚᱣᱟ ᱵᱟᱭᱤᱠ ᱫᱚ ᱱᱟᱦᱟᱜ ᱟᱛᱨᱟ ᱨᱤᱧ ᱵᱟᱹᱜᱤᱭᱟ᱾ ᱟᱨ ᱢᱤᱫᱴᱟᱝ ᱫᱟᱫᱟ ᱦᱚᱲᱟᱜ ᱠᱟᱹᱢᱤ ᱦᱚᱸ ᱢᱮᱱᱟᱜᱼᱟ, ᱩᱱᱤ ᱦᱚᱸ ᱚᱱᱛᱮ ᱜᱮ ᱥᱮᱱᱚᱜ ᱠᱟᱱᱟ, ᱤᱧ ᱡᱟᱦᱟᱸ ᱥᱮᱫ ᱤᱧ ᱥᱮᱱᱚᱜ ᱠᱟᱱᱟ, ᱩᱱᱤ ᱫᱟᱫᱟ ᱦᱚᱲ ᱥᱟᱞᱟᱜ ᱜᱮ ᱱᱟᱦᱟᱜ ᱞᱤᱧ ᱥᱮᱱᱚᱜᱼᱟ ᱛᱟᱵᱚᱱ ᱛᱮᱦᱮᱧ ᱫᱚ ᱱᱟᱦᱟᱜ᱾ ᱟᱨ ᱟᱞᱮ ᱠᱟᱫᱚᱲᱤ ᱪᱷᱚᱠᱚ ᱥᱮᱴᱮᱨ ᱩᱛᱟᱹᱨ ᱦᱩᱭᱱᱟ ᱛᱟᱵᱚᱱ᱾ ᱟᱨ ᱱᱚᱜᱼᱚᱭ ᱱᱚᱣᱟ ᱱᱟᱦᱟᱜ ᱥᱚᱨᱮᱱ ᱚᱴᱳ ᱯᱟᱨᱴᱥ ᱨᱮᱱᱟᱜ ᱱᱚᱣᱟ ᱤᱧᱟᱹᱜ ᱵᱟᱭᱤᱠ ᱫᱚᱧ ᱵᱟᱹᱜᱤᱭᱟᱜ ᱠᱟᱱᱟ ᱛᱟᱵᱚᱱ᱾ ᱱᱚᱸᱰᱮ ᱠᱷᱚᱱᱟᱜ ᱱᱟᱦᱟᱜ ᱜᱟᱹᱰᱤ ᱛᱮ ᱥᱮᱱ ᱦᱩᱭᱩᱜᱼᱟ, ᱪᱟᱨ ᱪᱟᱠᱟ ᱜᱟᱹᱰᱤ ᱛᱮ᱾ ᱫᱟᱫᱟ ᱦᱚᱲᱮ ᱦᱤᱡᱩᱜ ᱠᱟᱱᱟ᱾ ᱟᱨ ᱱᱚᱛᱮ ᱨᱮ ᱢᱮᱱᱟᱭᱟ ᱟᱞᱮ ᱪᱷᱳᱴᱳ ᱢᱤᱥᱛᱨᱤ, ᱢᱮᱱᱫᱚ ᱜᱟᱹᱰᱤ ᱡᱩᱛᱨᱟᱹᱣ ᱨᱮ ᱢᱮᱱᱟᱭᱟ, ᱢᱮᱱᱫᱚ ᱣᱟᱨᱞᱰ ᱨᱤᱱᱤᱡ ᱵᱮᱥᱴ ᱢᱤᱥᱛᱨᱤ, ᱜᱟᱹᱰᱤ ᱜᱮᱨᱮᱡᱽ᱾ ᱣᱟᱨᱞᱰ ᱪᱮ ᱫᱟᱫᱟ, ᱠᱟᱫᱚᱲᱤ ᱟᱹᱛᱩ ᱨᱤᱱᱤᱡ ᱜᱮ? ᱦᱮᱸ, ᱣᱟᱨᱞᱰ ᱜᱮ ᱫᱟᱫᱟ᱾ ᱦᱮᱸ? ᱣᱟᱨᱞᱰ ᱜᱮ᱾ ᱟᱹᱰᱤ ᱛᱟᱜᱲᱟ ᱢᱤᱥᱛᱨᱤ ᱠᱟᱱᱟᱭ ᱱᱩᱭ ᱫᱚ᱾ ᱜᱟᱹᱰᱤ ᱡᱚᱴᱮᱫ ᱟᱠᱟᱫ ᱠᱷᱟᱱ ᱜᱮ ᱢᱟᱱᱮ ᱨᱩᱣᱟᱹ ᱦᱟᱹᱥᱩᱭ ᱴᱷᱤᱠᱟᱹ ᱫᱟᱲᱮᱭᱟᱜᱼᱟ ᱜᱟᱹᱰᱤ ᱨᱮᱱᱟᱜ, ᱵᱟᱝ ᱫᱟᱫᱟ? ᱦᱳᱭ᱾ ᱥᱟᱹᱨᱤ ᱪᱮ ᱠᱷᱟᱹᱞᱤ? ᱥᱟᱹᱨᱤ ᱜᱮ᱾ ᱦᱳᱭ᱾ ᱟᱫᱚ ᱱᱩᱭ ᱠᱟᱫᱚᱲᱤ ᱨᱤᱱᱤᱡ ᱢᱤᱥᱛᱨᱤ ᱠᱟᱱᱟᱭ, ᱢᱮᱱᱫᱚ ᱥᱚᱨᱮᱱ ᱚᱴᱳ ᱯᱟᱨᱴᱥ ᱨᱮ ᱱᱚᱜᱼᱚᱭ ᱱᱟᱦᱟᱜ ᱱᱚᱣᱟ ᱜᱮᱨᱮᱡᱽ ᱨᱮ᱾ ᱟᱨ ᱯᱩᱨᱟᱹ ᱵᱤᱡᱤ ᱨᱮᱜᱮ ᱛᱟᱦᱮᱸ ᱠᱚᱜᱼᱟ ᱱᱩᱭ, ᱵᱟᱝ ᱫᱟᱫᱟ? ᱟᱨ ᱤᱧᱟᱹᱜ ᱜᱟᱹᱰᱤ ᱱᱟᱦᱟᱜ ᱛᱟᱜᱲᱟ ᱫᱷᱟᱨᱟ ᱱᱟᱦᱟᱜ ᱞᱤᱧ ᱡᱩᱛᱨᱟᱹᱣ ᱧᱚᱜᱟ᱾ ᱪᱮᱫ ᱠᱚ ᱰᱮᱢᱮᱡᱚᱜ ᱠᱟᱱᱟ, ᱵᱟᱝ ᱫᱟᱫᱟ? ᱵᱮᱱᱟᱣ ᱟᱞᱟᱝ᱾ ᱵᱮᱱᱟᱣ ᱟᱞᱟᱝ ᱪᱮ? ᱵᱮᱱᱟᱣ᱾ ᱴᱷᱤᱠ ᱜᱮᱭᱟ᱾ ᱟᱨ ᱦᱮᱸ? ᱞᱟᱡᱟᱜ ᱠᱟᱱᱟ ᱵᱤᱱ? ᱯᱩᱨᱟᱹ ᱵᱤᱱ ᱞᱟᱡᱟᱜ ᱠᱟᱱᱟ᱾ ᱯᱩᱨᱟᱹ ᱵᱤᱱ ᱞᱟᱡᱟᱜᱼᱟ? ᱯᱩᱨᱟᱹ ᱵᱤᱱ ᱞᱟᱡᱟᱜᱼᱟ? ᱞᱟᱡᱟᱜ ᱟᱹᱞᱤᱧ᱾ ᱟᱹᱞᱤᱧ ᱫᱚᱞᱤᱧ ᱞᱟᱡᱟᱜ, ᱵᱚᱦᱚᱜ ᱨᱮ ᱵᱚᱞᱚ᱾ ᱟᱪᱪᱷᱟ, ᱴᱷᱤᱠ ᱜᱮᱭᱟ᱾ ᱫᱮᱠᱷᱟ ᱜᱮᱞᱤᱧ ᱫᱮᱠᱷᱟᱣᱮᱫ ᱵᱤᱱᱟ, ᱞᱟᱡᱟᱜ᱾ ᱫᱮᱠᱷᱟ ᱜᱮ, ᱫᱮᱠᱷᱟ ᱧᱚᱜ ᱞᱤᱧ ᱵᱮᱱ᱾ ᱦᱳᱭ, ᱦᱳᱭ᱾ ᱟᱹᱰᱤ ᱞᱟᱡᱟᱜ ᱠᱚᱲᱟ ᱠᱟᱱᱟᱭ ᱱᱩᱭ ᱫᱚ᱾ ᱫᱟᱫᱟ, ᱟᱫᱚ ᱢᱟ ᱪᱮᱫ ᱞᱮᱠᱟ ᱱᱩᱭ ᱵᱚᱲᱡᱟ ᱪᱮᱫ ᱞᱮᱠᱟ ᱢᱤᱥᱛᱨᱤᱢ ᱫᱚᱦᱚ ᱟᱠᱟᱫᱟ? ᱯᱩᱨᱟᱹ ᱞᱟᱡᱟᱜ ᱠᱟᱱᱟ? ᱞᱟᱡᱟᱣ ᱫᱚ ᱱᱟᱣᱟ ᱫᱷᱟᱨᱟ ᱜᱮ᱾ ᱱᱟᱣᱟ ᱫᱷᱟᱨᱟ ᱜᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱟᱞᱮ ᱠᱟᱫᱚᱬᱮ ᱪᱷᱚᱠᱚ, ᱢᱟᱱᱮ ᱱᱮᱛᱟᱨ ᱞᱟᱹᱴᱩ ᱵᱟᱡᱟᱨ ᱵᱮᱱᱟᱣ ᱤᱫᱤᱜ ᱠᱟᱱᱟ ᱵᱟᱹᱭ ᱵᱟᱹᱭ ᱛᱮ ᱟᱞᱮ ᱠᱟᱫᱚᱬᱮ ᱪᱷᱚᱠᱚ ᱦᱚᱸ᱾ ᱦᱟᱱᱛᱮ ᱢᱟ ᱱᱟᱦᱟᱜ ᱛᱟᱵᱚᱱ ᱥᱮᱱ ᱮᱱᱟ ᱠᱮᱣᱡᱷᱚᱨ ᱨᱳᱰ, ᱡᱚᱥᱤᱯᱩᱨ ᱨᱳᱰ, ᱱᱟᱛᱮ ᱫᱚ ᱱᱟᱦᱟᱜ ᱰᱟᱭᱨᱮᱠᱴ ᱴᱟᱴᱟ ᱵᱟᱡᱟᱨ, ᱡᱷᱟᱲᱠᱷᱚᱸᱰ ᱫᱤᱥᱚᱢ ᱱᱟᱦᱟᱜ ᱛᱟᱵᱚᱱ᱾ ᱟᱨ ᱚᱱᱟ ᱵᱚᱥ ᱡᱟᱦᱟᱸ ᱨᱮ ᱛᱤᱸᱜᱩ ᱟᱠᱟᱱᱟ, ᱮᱸᱰᱮ ᱜᱮ ᱱᱟᱦᱟᱜ ᱟᱞᱮ ᱠᱟᱫᱚᱬᱮ ᱪᱷᱚᱠᱚ ᱫᱚ ᱛᱟᱵᱚᱱ᱾ ᱟᱨ ᱴᱟᱭᱤᱢ ᱥᱟᱰᱮ ᱱᱟᱦᱟᱜ ᱱᱤᱛᱚᱜ 2:36 ᱛᱟᱵᱚᱱ, ᱟᱨ ᱱᱤᱛᱚᱜ ᱫᱚ ᱡᱷᱟᱲᱠᱷᱚᱸᱰ ᱫᱤᱥᱚᱢ ᱴᱟᱴᱟ ᱵᱟᱡᱟᱨ ᱢᱮᱱᱫᱚ ᱱᱟᱦᱟᱜ ᱠᱚᱨᱚᱱᱰᱤ ᱪᱷᱚᱠᱚ ᱨᱮ ᱱᱟᱦᱟᱜ ᱥᱮᱴᱮᱨ ᱦᱩᱭ ᱟᱠᱟᱱᱟ᱾ ᱟᱨ ᱯᱟᱨᱴᱤ ᱦᱚᱸ ᱱᱤᱛᱚᱜ ᱱᱟᱦᱟᱜ ᱱᱩᱭ ᱨᱟᱩᱨᱠᱮᱞᱟ ᱪᱚ ᱚᱠᱟᱭ ᱥᱮᱱ ᱞᱮᱱᱟ ᱮᱠᱡᱟᱢ ᱮᱢᱚᱜ, ᱟᱫᱚ ᱱᱤᱛᱚᱜ ᱜᱮ ᱡᱟᱥᱴ ᱥᱮᱴᱮᱨ ᱠᱟᱛᱮ ᱱᱚᱣᱟ ᱜᱟᱹᱰᱤ ᱨᱮ ᱫᱩᱲᱩᱵ ᱜᱚᱫ ᱮᱱᱟ᱾ ᱯᱟᱨᱴᱤ ᱪᱮᱫ ᱞᱮᱠᱟ? ᱡᱚᱣᱟ ᱠᱚᱢᱟ ᱟᱹᱰᱤ ᱪᱚᱠᱲᱮ ᱪᱚᱠᱲᱮ ᱜᱮ ᱧᱮᱞᱮᱫ ᱫᱚ᱾ ᱦᱚᱸ, ᱠᱟᱹᱴᱤᱡ ᱡᱚᱢ ᱦᱮᱸ? ᱫᱚ᱾ ᱡᱚᱢ ᱚᱵᱷᱟᱵ ᱛᱮ? ᱦᱚᱸ᱾ ᱟᱢ ᱢᱟ ᱥᱤᱱᱟ ᱪᱟᱯ ᱟᱨ ᱜᱩᱲᱫᱟ ᱜᱮᱢ ᱡᱚᱢᱟ᱾ ᱚᱱᱟ ᱯᱟᱞᱮ ᱱᱚᱣᱟ ᱵᱟᱨᱥᱤᱧ ᱵᱟᱢ ᱧᱟᱢᱮᱫ ᱛᱮᱢ ᱰᱮᱢᱮᱡᱽ ᱫᱷᱟᱨᱟᱢ ᱧᱮᱞᱚᱜ ᱠᱟᱱᱟ, ᱵᱟᱪᱮ? ᱦᱳᱭ᱾ ᱟᱨ ᱴᱷᱤᱠ ᱜᱮᱭᱟ ᱛᱚ? ᱟᱨ ᱮᱠᱡᱟᱢ ᱠᱚ ᱪᱮᱫ ᱞᱮᱠᱟᱢ ᱮᱢ ᱠᱮᱜᱼᱟ ᱨᱟᱩᱨᱠᱮᱞᱟ ᱵᱟᱡᱟᱨ ᱨᱮ? ᱯᱩᱨᱟᱹ ᱴᱷᱤᱠ᱾ ᱯᱩᱨᱟᱹ ᱛᱟᱜᱽᱲᱟ? ᱡᱚᱭᱮᱱᱤᱝ ᱞᱮᱴᱟᱨ ᱛᱤᱥ ᱦᱤᱡᱩᱜᱼᱟ ᱪᱟᱹᱠᱨᱤ ᱨᱮᱱᱟᱜ? ᱦᱤᱡᱩᱜᱼᱟ᱾ ᱦᱮᱸ? ᱦᱤᱡᱩᱜᱼᱟ᱾ ᱦᱤᱡᱩᱜᱼᱟ? ᱴᱷᱤᱠ ᱜᱮᱭᱟ᱾ ᱟᱨ ᱱᱤᱛᱚᱜ ᱫᱚ ᱱᱟᱦᱟᱜ ᱞᱮ ᱥᱮᱱᱚᱜᱼᱟ, ᱡᱟᱦᱟᱸ ᱠᱟᱹᱢᱤ ᱱᱟᱦᱟᱜ ᱵᱟᱹᱠᱤ ᱟᱠᱟᱱᱟ, ᱚᱱᱟ ᱠᱟᱹᱢᱤ ᱱᱤᱛᱚᱜ ᱞᱮ ᱯᱩᱨᱟᱹᱣ ᱩᱛᱟᱹᱨᱟ ᱛᱟᱵᱚᱱ᱾ 2:36 ᱢᱟ ᱱᱟᱦᱟᱜ ᱥᱟᱰᱮᱭᱮᱱᱟ, ᱴᱟᱭᱤᱢ ᱱᱟᱦᱟᱜ ᱦᱩᱭ ᱤᱫᱤᱜ ᱠᱟᱱᱟ ᱛᱟᱵᱚᱱ᱾ ᱟᱨ ᱱᱚᱰᱮ ᱠᱷᱚᱱᱟᱜ ᱯᱟᱠᱟ ᱯᱟᱠᱤ ᱱᱟᱦᱟᱜ ᱞᱮ ᱥᱮᱱᱚᱜᱼᱟ, 10 ᱠᱤᱞᱳᱢᱤᱴᱟᱨ ᱜᱟᱱ ᱫᱚ ᱱᱟᱦᱟᱜ ᱦᱩᱭᱩᱜ ᱜᱮᱭᱟ ᱯᱟᱞᱮᱫ᱾ ᱟᱨ ᱱᱩᱭ ᱫᱟᱫᱟ ᱦᱚᱲᱟᱜ ᱜᱟᱹᱰᱤ ᱛᱮᱜᱮ ᱱᱟᱦᱟᱜ ᱨᱟᱡᱩ ᱫᱟ, ᱟᱹᱰᱤ ᱵᱷᱤᱞᱤᱭᱟᱱ ᱞᱮᱠᱟ ᱧᱮᱞᱚᱜ ᱠᱟᱱᱟ, ᱵᱚᱛᱚᱨ ᱜᱮ᱾ ᱦᱤᱨᱳ ᱠᱚᱲᱟ ᱠᱟᱱᱟᱭ᱾ ᱟᱨ ᱚᱰᱚᱠ ᱩᱛᱟᱹᱨᱚᱜ ᱠᱟᱱᱟᱞᱮ᱾ ᱯᱟᱴᱤ? ᱦᱮᱸ᱾ ᱴᱷᱤᱠ ᱜᱮᱭᱟᱢ ᱛᱚ? ᱯᱩᱨᱟᱹ ᱴᱷᱤᱠ᱾ ᱴᱷᱤᱠ ᱜᱮᱭᱟ᱾ A few moments later. ᱟᱨ ᱴᱟᱴᱟᱱᱚᱜᱚᱨ ᱨᱮᱞᱣᱮ ᱥᱴᱮᱥᱚᱱ ᱱᱤᱛᱚᱜ ᱞᱮ ᱥᱮᱴᱮᱨ ᱜᱚᱫ ᱟᱠᱟᱱᱟ, ᱡᱟᱦᱟᱸ ᱞᱮᱠᱟ ᱚᱱᱠᱟ ᱯᱩᱞᱤᱥ ᱠᱚ ᱪᱮᱠᱤᱝ ᱵᱟᱲᱟ ᱜᱚᱫ ᱟᱠᱟᱫ ᱞᱮᱭᱟ᱾ ᱟᱨ ᱚᱰᱤ ᱜᱟᱹᱰᱤ ᱠᱟᱱᱟ ᱪᱮ ᱛᱟᱵᱚᱱ, ᱱᱤᱛᱚᱜ ᱚᱱᱠᱟ ᱪᱮᱠᱤᱝ ᱦᱩᱭᱩᱜ ᱠᱟᱱᱟ ᱪᱮ᱾ ᱚᱰᱤ ᱜᱟᱹᱰᱤ ᱫᱚ ᱡᱚᱛᱚᱣᱟᱜ ᱛᱟᱦᱮᱱ ᱨᱮᱦᱚᱸ, ᱰᱨᱟᱭᱵᱷᱤᱝ ᱞᱟᱭᱥᱮᱱᱥ ᱡᱚᱛᱚᱣᱟᱜ ᱛᱟᱦᱮᱱ ᱨᱮᱦᱚᱸ ᱪᱮᱠᱤᱝ ᱫᱚ ᱱᱟᱦᱟᱜ ᱦᱩᱭᱩᱜ ᱠᱟᱱ ᱜᱮᱭᱟ᱾ ᱟᱫᱚ ᱱᱚᱰᱮ ᱨᱮᱞᱣᱮ ᱵᱟᱞᱟ ᱯᱩᱞᱤᱥ, ᱱᱩᱠᱩ ᱫᱚ ᱨᱮᱞᱣᱮ ᱫᱚ ᱵᱟᱝ, RPF ᱠᱟᱱᱟ ᱪᱮ ᱠᱚ ᱯᱟᱴᱤ? RPF ᱵᱟᱞᱟ ᱯᱩᱞᱤᱥ ᱠᱟᱱᱟ ᱪᱮ ᱠᱚ? RPF? ᱦᱳᱭ, ᱱᱩᱭ ᱯᱩᱞᱤᱥ᱾ ᱟᱫᱚ ᱩᱱᱤ ᱫᱟᱫᱟ ᱦᱚᱲ, ᱦᱳᱭ, ᱱᱚᱣᱟ ᱫᱚ ᱱᱟᱦᱟᱜ, ᱱᱚᱣᱟ ᱡᱟᱦᱟᱸ ᱜᱟᱹᱰᱤ ᱛᱮᱞᱮ ᱦᱮᱡ ᱟᱠᱟᱱᱟ ᱛᱟᱵᱚᱱ, ᱱᱚᱣᱟ ᱫᱚ ᱱᱟᱦᱟᱜ ᱚᱰᱤ ᱜᱟᱹᱰᱤ ᱠᱟᱱᱟ᱾ ᱟᱫᱚ ᱚᱰᱤ ᱜᱟᱹᱰᱤ ᱢᱟ ᱪᱮᱠᱤᱝ ᱯᱩᱨᱟᱹ ᱡᱷᱟᱲᱠᱷᱚᱸᱰ ᱵᱮᱝᱜᱚᱞ ᱢᱟᱱᱮ ᱵᱚᱞᱚᱭᱮᱱᱟ, ᱢᱟᱱᱮ ᱚᱰᱤ ᱜᱟᱹᱰᱤ ᱫᱚ ᱯᱩᱨᱟᱹ ᱪᱮᱠᱤᱝ ᱛᱟᱵᱚᱱ᱾ ᱟᱫᱚ ᱚᱥᱩᱵᱤᱫᱷᱟ ᱠᱚᱫᱚ ᱱᱟᱦᱟᱜ ᱪᱮᱫ ᱦᱚᱸ ᱵᱟᱝ, ᱡᱚᱛᱚ ᱠᱟᱜᱚᱡᱽ ᱯᱚᱛᱚᱨ ᱠᱚᱢᱟ ᱳᱠᱮ ᱜᱮᱭᱟ᱾ ᱟᱫᱚ ᱫᱮᱠᱷᱟ ᱧᱚᱜ ᱦᱚᱪᱚᱭ ᱠᱟᱱᱟ ᱠᱚ ᱠᱟᱹᱴᱤᱡ ᱱᱟᱦᱟᱜ᱾ ᱟᱨ ᱯᱟᱴᱤ ᱪᱮᱫ ᱞᱮᱠᱟ? ᱦᱚᱸ᱾ ᱯᱩᱨᱟᱹᱢ ᱴᱷᱤᱠ ᱜᱮᱭᱟ ᱛᱚ? ᱦᱳᱭ᱾ ᱠᱮᱴᱮᱡ ᱢᱮᱴᱮᱡ ᱨᱮᱜᱮ ᱛᱟᱦᱮᱱ ᱢᱮ᱾ ᱦᱮᱸ? ᱠᱮᱴᱮᱡ ᱢᱮᱴᱮᱡ ᱨᱮᱜᱮ ᱛᱟᱦᱮᱱ ᱢᱮ᱾ ᱜᱟᱹᱰᱤ ᱪᱮᱛᱟᱱ ᱨᱮ ᱫᱮᱡ ᱠᱟᱛᱮ ᱟᱹᱲᱤᱥ ᱜᱮ ᱵᱩᱡᱷᱟᱹᱣ ᱠᱚᱜᱼᱟ᱾ ᱜᱟᱹᱰᱤ ᱪᱮᱛᱟᱱ? ᱪᱮᱫ ᱛᱮᱢ ᱦᱮᱡ ᱮᱱᱟ ᱨᱟᱩᱨᱠᱮᱞᱟ ᱵᱟᱡᱟᱨ ᱠᱷᱚᱱᱟᱜ? ᱦᱮᱸ? ᱪᱮᱫ ᱛᱮᱢ ᱦᱮᱡ ᱮᱱᱟ ᱨᱟᱩᱨᱠᱮᱞᱟ ᱵᱟᱡᱟᱨ ᱠᱷᱚᱱᱟᱜ? ᱴᱨᱮᱱ ᱛᱮ, ᱥᱟᱞᱤᱢᱟᱨ᱾ ᱥᱟᱞᱤᱢᱟᱨ ᱴᱨᱮᱱ ᱛᱮ? ᱥᱟᱞᱤᱢᱟᱨ ᱮᱠᱥᱯᱨᱮᱥ᱾ ᱟᱪᱪᱷᱟ᱾ ᱟᱹᱰᱤ ᱵᱤᱞᱚᱢ ᱠᱮᱜᱼᱟᱭ᱾ ᱟᱨ ᱫᱟᱠᱟᱢ ᱡᱚᱢ ᱠᱟᱫ ᱜᱮᱭᱟ ᱛᱚ? ᱦᱮᱸ? ᱫᱟᱠᱟ ᱠᱚᱢ ᱡᱚᱢ ᱠᱟᱫ ᱜᱮᱭᱟ? ᱫᱟᱠᱟ ᱫᱚᱧ ᱡᱚᱢ ᱠᱮᱫᱟ, ᱪᱟᱯ ᱥᱟᱞᱟᱜ ᱫᱚ ᱵᱟᱹᱧ ᱡᱚᱢ ᱠᱟᱜᱼᱟ᱾ ᱜᱩᱲᱫᱟ? ᱜᱩᱲᱫᱟ ᱵᱟᱹᱧ ᱡᱚᱢ ᱞᱮᱜᱼᱟ᱾ ᱵᱟᱢ ᱡᱚᱢ ᱞᱮᱜᱼᱟ? ᱟᱪᱪᱷᱟ᱾ ᱪᱮᱫ ᱦᱚᱸ ᱵᱟᱭ ᱪᱮᱠᱟ ᱞᱮᱫ? ᱵᱟᱝ, ᱢᱮᱛᱟᱜ ᱠᱟᱹᱱᱟᱹᱧ, ᱰᱚᱠᱩᱢᱮᱱᱴᱥ ᱫᱚ ᱚᱱᱟ ᱫᱚ ᱳᱠᱮ ᱠᱟᱛᱮ ᱜᱮ ᱦᱤᱡᱩᱜᱼᱟ ᱤᱧ ᱫᱚ᱾ ᱦᱳᱭ ᱛᱚ᱾ ᱰᱚᱠᱩᱢᱮᱱᱴᱥ ᱫᱚ ᱟᱞᱚ ᱠᱚ ᱤᱭᱟᱹ ᱫᱟᱲᱮᱭᱟᱜᱼᱟ᱾ ᱟᱨ ᱴᱟᱭᱤᱢ ᱛᱟᱵᱚᱱ ᱥᱟᱰᱮᱱᱟ 3ᱴᱟ 6, ᱟᱨ ᱱᱤᱛᱚᱜ ᱫᱚ ᱱᱟᱦᱟᱜ ᱯᱩᱨᱟᱹᱯᱩᱨᱤ ᱯᱷᱟᱭᱱᱟᱞᱤ ᱡᱟᱦᱟᱸ ᱠᱟᱹᱢᱤ ᱠᱷᱟᱹᱛᱤᱨ ᱱᱟᱦᱟᱜ ᱚᱰᱚᱠ ᱦᱩᱭ ᱞᱮᱱᱟ ᱚᱲᱟᱜ ᱠᱷᱚᱱᱟᱜ, ᱚᱱᱟ ᱡᱟᱭᱜᱟ ᱫᱚ ᱱᱟᱦᱟᱜ ᱥᱮᱴᱮᱨ ᱩᱛᱟᱹᱨ ᱦᱩᱭᱱᱟ᱾ ᱢᱮᱱᱫᱚ ᱱᱟᱦᱟᱜ ᱱᱚᱣᱟ ᱫᱚ ᱦᱩᱭᱩᱜ ᱠᱟᱱᱟ ᱴᱟᱴᱟ ᱢᱳᱴᱚᱨᱥ ᱚᱯᱷᱤᱥ ᱛᱟᱵᱚᱱ᱾ ᱟᱨ ᱱᱮᱰᱮ ᱜᱮ ᱱᱟᱦᱟᱜ ᱠᱟᱹᱢᱤ ᱫᱚ ᱢᱮᱱᱟᱜᱼᱟ᱾ ᱟᱨ ᱵᱷᱤᱛᱟᱹᱨ ᱨᱮ ᱱᱟᱦᱟᱜ ᱛᱟᱵᱚᱱ, ᱵᱷᱤᱛᱟᱹᱨ ᱨᱮ ᱠᱟᱹᱴᱤᱡ ᱱᱟᱥᱮᱱᱟᱜ ᱪᱮᱠ ᱠᱚ ᱱᱟᱦᱟᱜ ᱠᱚ ᱮᱢ ᱧᱚᱜᱚᱜᱼᱟ, ᱪᱮᱫᱟᱜ ᱥᱮ ᱡᱚᱛᱚ ᱡᱟᱦᱟᱸ ᱛᱤᱱᱟᱹᱜ ᱴᱟᱴᱟ ᱢᱳᱴᱚᱨᱥ ᱨᱮ ᱯᱞᱮᱭᱟᱨ ᱠᱚ ᱠᱷᱮᱞ ᱠᱟᱱᱟ ᱛᱟᱦᱮᱸᱫ ᱱᱚᱣᱟ ᱫᱷᱟᱣ JSA league ᱨᱮ, ᱩᱱᱠᱩ ᱡᱚᱛᱚ ᱯᱞᱮᱭᱟᱨ, ᱢᱟᱱᱮ ᱡᱟᱦᱟᱸ ᱛᱤᱱᱟᱹᱜ ᱟᱞᱮᱨᱮᱱ ᱯᱞᱮᱭᱟᱨᱥ ᱠᱚ ᱛᱟᱦᱮᱸ ᱞᱮᱱᱟ, ᱡᱚᱛᱚ ᱯᱩᱭᱥᱟᱹ ᱠᱚ ᱧᱟᱢ ᱪᱟᱵᱟ ᱦᱩᱭ ᱠᱮᱜᱼᱟ᱾ ᱠᱷᱟᱹᱞᱤ ᱤᱧ ᱜᱮ ᱱᱟᱦᱟᱜ ᱞᱟᱥᱴ ᱢᱤᱱᱟᱹᱧᱟ, ᱵᱟᱹᱠᱤ ᱵᱟᱹᱧ ᱧᱟᱢ ᱪᱟᱵᱟ ᱦᱩᱭ ᱟᱠᱟᱜᱼᱟ᱾ ᱟᱨ ᱪᱮᱠ ᱱᱟᱦᱟᱜ ᱵᱮᱱᱟᱣ ᱟᱠᱟᱱᱟ ᱤᱧᱟᱹᱜ ᱫᱚ ᱛᱟᱵᱚᱱ, ᱟᱨ ᱡᱟᱦᱟᱸ ᱛᱤᱱᱟᱹᱜ ᱵᱟᱫ ᱵᱟᱹᱠᱤ ᱢᱟᱲᱟᱝ ᱠᱚᱫᱚ ᱚᱱᱟ ᱫᱚ ᱮᱠᱟᱣᱩᱱᱴ ᱨᱮᱜᱮ ᱦᱮᱡ ᱮᱱᱟ᱾ ᱟᱨ ᱱᱤᱛᱚᱜ ᱫᱚ ᱠᱚᱢ ᱥᱚᱢ ᱠᱤᱪᱷᱤ ᱥᱟᱨᱮᱡ ᱧᱚᱜ ᱟᱠᱟᱱᱟ, ᱵᱟᱫ ᱵᱟᱹᱠᱤ ᱞᱟᱥᱴ ᱞᱟᱥᱴ ᱠᱚᱢ ᱥᱚᱢ ᱫᱷᱟᱨᱟ ᱯᱩᱭᱥᱟᱹ ᱢᱮᱱᱟᱜᱼᱟ᱾ ᱟᱫᱚ ᱚᱱᱟ ᱫᱚ ᱪᱮᱠ ᱜᱮ, ᱩᱱᱟᱹᱜ ᱡᱟᱹᱥᱛᱤ ᱩᱛᱟᱹᱨ ᱫᱚ ᱵᱟᱝ ᱛᱟᱵᱚᱱ, ᱠᱚᱢ ᱥᱚᱢ ᱜᱮ ᱱᱟᱦᱟᱜ ᱵᱮᱱᱟᱣ ᱟᱠᱟᱱᱟ ᱯᱩᱭᱥᱟᱹ ᱠᱚᱫᱚ᱾ ᱟᱫᱚ ᱱᱤᱛᱚᱜ ᱱᱟᱦᱟᱜ ᱪᱮᱠ ᱠᱚ ᱤᱢᱟᱹᱧᱟ ᱟᱨ ᱚᱰᱚᱠ ᱩᱛᱟᱹᱨ ᱦᱩᱭᱩᱜᱼᱟ᱾ ᱯᱟᱴᱤ, ᱫᱮᱞᱟ ᱵᱚᱞᱚ ᱧᱚᱜᱚᱜ ᱢᱮ ᱚᱯᱷᱤᱥ᱾ ᱦᱮᱸ? Good afternoon, sir. और तो यहाँ देखिए, वहाँ मत देखिए, कैमरा तरफ नहीं देखना। कैमरा तरफ। कैमरा करके कहाँ रखते हैं? साधु हम लोग ब्लॉगर है, कितना बड़ा, देखिए इनका चैनल। हाँ। आप तो बेटा, आप बांग्लादेश। ठीक है ना? ठीक है सर। ठीक है। A few moments later. ᱟᱨ ᱛᱟᱵᱚᱱ ᱪᱮᱠ ᱠᱚ ᱧᱟᱢ ᱵᱟᱲᱟ ᱠᱟᱛᱮ ᱱᱚᱜᱼᱚᱭ ᱱᱚᱣᱟ ᱱᱟᱦᱟᱜ ᱥᱮᱱᱴᱨᱟᱞ ᱵᱮᱝᱠ ᱚᱯᱷ ᱤᱱᱰᱤᱭᱟ ᱨᱮ ᱱᱟᱦᱟᱜ ᱠᱤᱪᱷᱤ ᱯᱩᱭᱥᱟᱹ ᱚᱰᱚᱠ ᱦᱩᱭᱱᱟ ᱛᱟᱵᱚᱱ, ᱡᱟᱦᱟᱸ ᱪᱮᱠ ᱟᱞᱮ ᱴᱟᱴᱟ ᱢᱳᱴᱚᱨᱥ JSA league ᱨᱮᱱᱟᱜ ᱤᱧᱟᱹᱜ ᱢᱟᱱᱮ ᱢᱩᱪᱟᱹᱫ ᱠᱤᱪᱷᱤ ᱠᱚᱢ ᱥᱚᱢ ᱯᱩᱭᱥᱟᱹ ᱵᱟᱹᱠᱤ ᱛᱟᱦᱮᱸ ᱞᱮᱱᱟ, ᱚᱱᱟ ᱧᱟᱢ ᱦᱩᱭᱱᱟ᱾ ᱟᱫᱚ ᱯᱟᱴᱤ ᱛᱮᱞᱤᱧ ᱛᱮᱦᱮᱧ ᱜᱮ ᱪᱟᱵᱟᱜᱼᱟ, ᱚᱱᱟ ᱚᱱᱠᱟ ᱫᱚ ᱩᱱᱟᱹᱜ ᱰᱷᱮᱨ ᱠᱚᱫᱚ ᱵᱟᱝ᱾ ᱵᱟᱝ ᱯᱟᱴᱤ? ᱦᱮᱸ᱾ 20 ᱞᱟᱠᱷ ᱫᱚ ᱵᱟᱴᱮ᱾ ᱦᱮᱸ? 20 ᱞᱟᱠᱷ ᱥᱮ? 20 ᱞᱟᱠᱷ᱾ 20 ᱞᱟᱠᱷ ᱥᱮ ᱯᱟᱴᱤ, 20 ᱠᱨᱳᱲ᱾ ᱦᱮᱸ? ᱦᱳᱭ᱾ ᱦᱳᱭ, ᱠᱚᱢ ᱥᱚᱢ ᱛᱟᱦᱮᱸ ᱧᱚᱜ ᱞᱮᱱᱟ᱾ ᱟᱫᱚ ᱱᱚᱣᱟ ᱦᱚᱸ ᱢᱟᱱᱮ ᱛᱮᱦᱮᱧ ᱦᱩᱭᱩᱜ ᱠᱟᱱᱟ 28 ᱛᱟᱹᱨᱤᱠᱷ ᱠᱟᱱᱟ, ᱜᱟᱯᱟ ᱦᱩᱭᱩᱜ ᱠᱟᱱᱟ ᱛᱟᱵᱚᱱ 29 ᱛᱟᱹᱨᱤᱠᱷ᱾ ᱜᱟᱯᱟ ᱢᱟ ᱱᱟᱦᱟᱜ ᱥᱳᱢᱵᱟᱨ ᱠᱟᱱᱟ ᱟᱨ ᱢᱮᱭᱟᱝ ᱢᱟ ᱨᱚᱵᱤᱵᱟᱨ᱾ ᱟᱨ ᱱᱚᱣᱟ ᱡᱟᱦᱟᱸ ᱪᱮᱠ ᱱᱟᱦᱟᱜ ᱤᱧᱟᱹᱜ ᱵᱮᱱᱟᱣ ᱠᱟᱱᱟ, ᱱᱚᱣᱟ ᱫᱚ ᱱᱚᱣᱟ ᱢᱟᱥᱚ ᱵᱷᱳᱨ ᱜᱮ ᱱᱟᱦᱟᱜ ᱵᱷᱮᱞᱤᱰᱤᱴᱤ ᱛᱟᱦᱮᱸ ᱞᱮᱱᱟ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱤᱧ ᱦᱚᱸ ᱵᱟᱫᱽᱫᱷᱚ ᱮᱱᱟᱹᱧ ᱛᱮᱦᱮᱧ ᱦᱤᱡᱩᱜ ᱞᱟᱹᱜᱤᱫ ᱛᱮ᱾ ᱟᱫᱚ ᱯᱟᱨᱴᱤ ᱥᱟᱞᱟᱜ ᱞᱤᱧ ᱦᱮᱡ ᱟᱠᱟᱱᱟ ᱠᱚᱢ ᱥᱚᱢ ᱜᱮ᱾ ᱛᱮᱦᱮᱧ ᱢᱟᱱᱮ ᱜᱩᱲᱫᱟ, ᱪᱮᱫ ᱯᱟᱨᱴᱤ ᱚᱱᱟ ᱫᱚ? ᱟᱢᱟᱜ ᱯᱷᱮᱵᱟᱨᱟᱭᱤᱴ? ᱪᱟᱢᱯ ᱯᱟᱨᱴᱤ᱾ ᱪᱟᱢᱯ᱾ ᱦᱳᱭ᱾ ᱪᱟᱢᱯ ᱡᱚᱢ ᱛᱮᱞᱤᱧ ᱧᱩᱭ ᱠᱟᱱᱟ ᱛᱮᱦᱮᱧᱟᱜ ᱫᱚ᱾ ᱦᱳᱭ, ᱴᱷᱤᱠ᱾ ᱦᱳᱭ᱾ ᱦᱳᱭ᱾ ᱟᱨ ᱱᱩᱭ ᱫᱟᱫᱟ ᱦᱚᱲ ᱫᱚ ᱟᱡᱟᱜ ᱠᱟᱹᱢᱤ ᱛᱟᱭ ᱛᱟᱦᱮᱸ ᱞᱮᱱᱟ ᱱᱚᱣᱟ ᱴᱟᱴᱟ ᱵᱟᱡᱟᱨ ᱨᱮᱜᱮ᱾ ᱟᱫᱚ ᱱᱩᱭ ᱚᱱᱟ ᱦᱤᱥᱟᱹᱵ ᱛᱮ ᱱᱟᱦᱟᱜ ᱱᱚᱣᱟ ᱜᱟᱹᱰᱤ ᱛᱮᱞᱮ ᱦᱮᱡ ᱟᱠᱟᱱᱟ ᱛᱟᱵᱚᱱ᱾ ᱟᱨ ᱡᱟᱦᱟᱸ ᱠᱟᱹᱢᱤ ᱠᱚ ᱛᱟᱦᱮᱸ ᱞᱮᱱᱟ, ᱚᱱᱟ ᱠᱟᱹᱢᱤ ᱠᱚ ᱪᱟᱵᱟ ᱵᱟᱲᱟ ᱠᱟᱛᱮ ᱱᱤᱛᱚᱜ ᱴᱟᱭᱤᱢ ᱥᱟᱰᱮᱱᱟ 3:40 ᱛᱟᱵᱚᱱ᱾ ᱟᱨ ᱱᱤᱛᱚᱜ ᱫᱚ ᱱᱟᱦᱟᱜ ᱴᱟᱴᱟ ᱵᱟᱡᱟᱨ ᱨᱮᱱᱟᱜ ᱜᱳᱞᱢᱩᱨᱤ, ᱢᱮᱱᱫᱚ ᱱᱟᱦᱟᱜ ᱛᱤᱵᱵᱚᱛ ᱪᱮ ᱪᱮᱫ ᱯᱟᱨᱴᱤ? ᱛᱤᱵᱵᱚᱛ᱾ ᱛᱤᱵᱮᱛ᱾ ᱟᱨ ᱛᱤᱵᱮᱛ ᱪᱮ ᱪᱮᱫ ᱢᱟᱨᱠᱮᱴ ᱠᱟᱱᱟ ᱱᱟᱦᱟᱜ ᱛᱟᱵᱚᱱ ᱱᱚᱣᱟ ᱫᱚ᱾ ᱟᱨ ᱱᱤᱛᱚᱜ ᱱᱟᱦᱟᱜ ᱥᱟᱢᱟᱱ ᱠᱚᱞᱮ ᱧᱮᱞ ᱵᱟᱲᱟ ᱧᱚᱜᱟ, ᱪᱮᱫ ᱞᱮᱠᱟᱱᱟᱜ ᱢᱮᱱᱟᱜᱼᱟ ᱱᱟᱦᱟᱜ, ᱠᱩᱥᱤᱭᱟᱜ ᱠᱷᱟᱱ ᱞᱮ ᱢᱤᱫᱴᱟᱝ ᱵᱟᱨᱭᱟ ᱞᱮ ᱠᱤᱨᱤᱧ ᱛᱚᱨᱟᱭᱟ ᱯᱟᱨᱴᱤ ᱵᱟᱠᱷᱨᱟ᱾ ᱵᱟ ᱵᱟᱹᱰᱤ? ᱟᱨ ᱯᱟᱨᱴᱤ ᱛᱮᱦᱮᱧ ᱫᱚ ᱢᱟᱱᱮ ᱯᱩᱭᱥᱟᱹ ᱴᱟᱠᱟ ᱟᱹᱜᱩ ᱠᱟᱛᱮ ᱞᱮ ᱦᱮᱡ ᱟᱠᱟᱱᱟ ᱟᱹᱰᱤ ᱰᱷᱮᱨ᱾ ᱟᱨ ᱨᱟᱩᱨᱠᱮᱞᱟ ᱡᱟᱦᱟᱸ ᱮᱠᱡᱟᱢ ᱮ ᱥᱮᱱ ᱞᱮᱱᱟ, ᱚᱱᱟ ᱢᱟ ᱴᱷᱟᱹᱣᱠᱟᱹ ᱜᱮᱭᱟ, ᱠᱳᱣᱟᱞᱤᱯᱷᱟᱭ ᱠᱟᱛᱮ ᱡᱚᱭᱮᱱᱤᱝ ᱞᱮᱴᱟᱨ ᱢᱟ ᱦᱮᱡ ᱩᱛᱟᱹᱨᱚᱜᱼᱟ ᱵᱟᱹᱰᱤ᱾ ᱦᱮᱸ? ᱟᱨ ᱡᱚᱭᱮᱱᱤᱝ ᱞᱮᱴᱟᱨ ᱦᱤᱡᱩᱜᱼᱟ ᱢᱟᱱᱮ ᱫᱚ, ᱦᱮᱸ, ᱵᱚᱱᱫᱩᱠ ᱤᱧ ᱫᱚᱨᱠᱟᱨᱟ ᱵᱟᱹᱰᱤ᱾ ᱦᱮᱸ? ᱚᱠᱟᱴᱟᱜ ᱵᱚᱱᱫᱩᱠ? ᱪᱤᱞᱤ ᱪᱮᱬᱮᱢ ᱜᱚᱡ ᱠᱚᱣᱟ? ᱟᱨ ᱦᱳᱭ, ᱛᱤᱵᱮᱛ ᱢᱟᱨᱠᱮᱴ ᱛᱟᱵᱚᱱ᱾ ᱨᱚᱲ ᱵᱮ ᱵᱷᱩᱞᱩᱜ ᱠᱟᱱᱟ᱾ ᱱᱚᱜᱼᱚ ᱱᱚᱝᱠᱟ ᱱᱟᱦᱟᱜ ᱛᱟᱵᱚᱱ ᱛᱤᱵᱮᱛ ᱢᱟᱨᱠᱮᱴ᱾ ᱟᱨ ᱱᱚᱣᱟ ᱵᱷᱤᱛᱟᱹᱨ ᱱᱟᱦᱟᱜ ᱥᱟᱢᱟᱱ ᱠᱚ ᱢᱮᱱᱟᱜᱼᱟ᱾ ᱟᱨ ᱱᱩᱠᱩ ᱡᱟᱦᱟᱸ ᱛᱤᱱᱟᱹᱜ ᱥᱟᱢᱟᱱ ᱱᱟᱦᱟᱜ ᱱᱚᱣᱟ ᱫᱚᱠᱟᱱ ᱠᱚ ᱱᱚᱰᱮ ᱠᱚ ᱟᱹᱜᱩ ᱟᱠᱟᱫ, ᱱᱩᱠᱩ ᱫᱚ ᱱᱟᱦᱟᱜ ᱢᱟᱱᱮ ᱱᱚᱣᱟ ᱟᱵᱚ ᱮᱞᱟᱠᱟ ᱨᱮᱱ ᱫᱚᱠᱚ ᱵᱟᱝ ᱠᱟᱱᱟ᱾ ᱱᱩᱠᱩ ᱫᱚ ᱱᱮᱯᱟᱞ, ᱱᱮᱯᱟᱞᱤᱧ ᱢᱮᱱᱮᱫᱼᱟ, ᱱᱚᱣᱟ ᱢᱚᱱᱤᱯᱩᱨ ᱪᱮ ᱚᱠᱟ ᱥᱮᱫ ᱨᱮᱱ? ᱚᱱᱛᱮ ᱨᱮᱱ ᱜᱮ ᱥᱮ? ᱦᱳᱭ᱾ ᱱᱮᱯᱟᱞ ᱪᱮ ᱢᱚᱱᱤᱯᱩᱨ? ᱟᱪᱪᱷᱟ᱾ ᱦᱳᱭ᱾ ᱟᱫᱚ ᱥᱟᱢᱟᱱ ᱠᱚᱫᱚ ᱮᱠᱪᱩᱭᱮᱞᱤ ᱵᱮᱥ ᱵᱮᱥᱟᱜ ᱜᱮ ᱱᱟᱦᱟᱜ ᱢᱮᱱᱟᱜᱼᱟ᱾ ᱟᱫᱚ ᱵᱚᱱ ᱧᱮᱞᱟ ᱫᱚᱠᱟᱱ ᱠᱚ᱾ ᱢᱟ ᱵᱟᱹᱴᱤ ᱠᱩᱞᱤ ᱧᱚᱜ ᱠᱚᱢᱮ᱾ ᱦᱮᱸ? ᱵᱟᱝᱟ, ᱡᱚᱛᱚ ᱫᱚᱠᱟᱱ ᱨᱮᱜᱮ᱾ ᱦᱮᱸ, ᱦᱳᱭ, ᱚᱲᱟᱜ ᱢᱮᱱᱟᱜᱼᱟ᱾ ᱚᱱᱟ ᱫᱚ ᱯᱟᱹᱴᱤ ᱩᱱᱟᱹᱜ ᱰᱷᱮᱨ᱾ ᱦᱮᱸ᱾ ᱦᱮᱸ? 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 ᱚᱱᱮ ᱛᱟᱨᱟ ᱱᱟᱭᱠᱤ ᱟᱰᱤᱰᱟᱥ ᱧᱮᱞ ᱠᱮᱜᱼᱟ᱾ वो वाला दिखाइए ना, नाइकी वाला। कौन सा रेड वाला? रेड वाला। साइज कितना है? हाँ, क्या XL? XL है। उसका दूसरा कलर है कि नहीं? प्राइस कितना है इसका? 1320। ᱢᱟᱥᱮ ᱵᱟᱹᱴᱤ ᱦᱚᱨᱚᱜ ᱵᱤᱰᱟᱹᱣ ᱢᱮ, ᱪᱮᱫ ᱞᱮᱠᱟ ᱧᱮᱞᱚᱜ ᱠᱟᱱᱟ? ᱦᱚᱨᱚᱜ ᱵᱤᱰᱟᱹᱣ ᱢᱮ᱾ ᱦᱚᱸ, ᱱᱚᱝᱠᱟᱱᱟᱜ ᱜᱮ ᱠᱤᱨᱤᱧ ᱦᱩᱭᱩᱜᱼᱟ᱾ हम ट्राई कर सकते हैं क्या? कपड़ा ठीक है बेटे? ᱯᱩᱨᱟᱹ ᱴᱷᱤᱠ ᱜᱮᱭᱟ, ᱠᱟᱯᱲᱟ ᱠᱣᱟᱞᱤᱴᱤ ᱟᱪᱪᱷᱟ᱾ ᱦᱮᱸ᱾ ᱴᱷᱤᱠ ᱜᱮᱭᱟ ᱵᱮᱴᱤ᱾ 1300᱾ ᱴᱷᱤᱠ ᱜᱮᱭᱟ᱾ ᱟᱨ ᱱᱩᱭ ᱫᱟᱫᱟ ᱦᱚᱲᱮ ᱦᱟᱛᱟᱣ ᱜᱚᱫ ᱠᱮᱫᱟ ᱛᱟᱵᱚᱱ ᱦᱟᱸᱜ᱾ 1680 ᱛᱮ ᱵᱟᱨᱭᱟ᱾ ᱱᱚᱣᱟ ᱫᱚ ᱪᱮᱫ ᱠᱟᱱᱟ? ᱤᱭᱟᱹ ᱠᱟᱱᱟ᱾ ᱥᱩᱭᱮᱴᱟᱨ᱾ ᱥᱩᱭᱮᱴᱟᱨ ᱠᱟᱱᱟ ᱱᱟᱦᱟᱜ᱾ ᱟᱨ ᱱᱤᱛᱚᱜ ᱟᱨ ᱢᱤᱫᱴᱟᱜ ᱫᱚᱠᱟᱱ ᱞᱮ ᱦᱮᱡ ᱮᱱᱟ ᱛᱟᱵᱚᱱ᱾ ᱟᱨ ᱱᱟᱭᱠᱤ ᱟᱰᱤᱰᱟᱥ ᱜᱮ ᱱᱟᱦᱟᱜ ᱞᱮ ᱯᱟᱱᱛᱮᱭᱮᱜᱼᱟ᱾ ᱯᱟᱹᱴᱤᱭᱟᱜ ᱪᱚᱭᱮᱥ ᱢᱟ ᱤᱱᱟᱹᱜᱮ, ᱵᱨᱟᱱᱰ ᱵᱟᱞᱟ ᱦᱚᱨᱚᱜ ᱯᱟᱹᱨᱠᱟᱹᱣ ᱠᱟᱱᱟᱭ ᱵᱟᱵᱟᱴᱤ᱾ ᱱᱚᱣᱟ ᱫᱚ ᱯᱩᱨᱟᱹ ᱴᱷᱟᱹᱣᱠᱟᱹ ᱤᱫᱤ ᱩᱛᱟᱹᱨᱟᱵᱚ ᱯᱟᱹᱴᱤ᱾ ᱰᱟᱨᱠ ᱫᱚ ᱵᱟᱝ ᱦᱟᱛᱟᱣᱟ᱾ ये वाला मार्केट कितना दिन चलेगा इधर में? जनवरी लास्ट तक। जनवरी लास्ट तक। अच्छा, ये वाला आप कहाँ से आए हो? क्या चीज़? मतलब आप कहाँ से आए हो, कहाँ से मार्केट ले आए हो ये वाला? हम भूटान से आए हैं। भूटान से? अच्छा। ये लेडीज स्वेटर वाले क्या? स्वेटर लेडीज फैंसी है। ᱯᱟᱹᱴᱤ, ᱚᱱᱟ ᱯᱩᱢᱟ ᱧᱮᱞ ᱢᱮᱥᱮ, ᱯᱩᱢᱟ᱾ ᱚᱱᱮ ᱫᱚ ᱯᱟᱹᱴᱤ, ᱯᱩᱢᱟ᱾ ᱯᱩᱢᱟ निकालिएगा ना, वो वाला ᱯᱩᱢᱟ᱾ ᱦᱚᱨᱚᱜ ᱵᱤᱰᱟᱹᱣ ᱢᱮ ᱯᱟᱹᱴᱤ, ᱪᱮᱫ ᱞᱮᱠᱟ ᱧᱮᱞᱚᱜ ᱠᱟᱱᱟ? ᱟᱹᱰᱤ ᱛᱟᱜᱽᱲᱟᱢ ᱧᱮᱞᱚᱜ ᱠᱟᱱᱟ ᱚᱵᱚᱥᱥᱚ᱾ ᱦᱮᱸ? ᱦᱮᱸ᱾ ᱛᱤᱱᱟᱹᱜ ᱫᱟᱢ? ᱟᱹᱰᱤ ᱛᱟᱜᱽᱲᱟᱢ ᱧᱮᱞᱚᱜ ᱠᱟᱱᱟ ᱯᱟᱹᱴᱤ, ᱥᱟᱹᱨᱤ ᱜᱮ᱾ हम लोग जंगू से। कहाँ से? जंगू। जंगू। वो कहाँ में पड़ता है? आपका सिक्किम बॉर्डर। सिक्किम बॉर्डर। ᱟᱪᱪᱷᱟ᱾ ᱟᱨ ᱛᱟᱵᱚᱱ ᱴᱟᱭᱤᱢ ᱥᱟᱰᱮᱱᱟ 4ᱴᱟ 13᱾ ᱟᱨ ᱱᱤᱛᱚᱜ ᱫᱚ ᱦᱟᱸᱜ ᱛᱤᱵᱮᱛ ᱢᱟᱨᱠᱮᱴ ᱠᱷᱚᱱᱟᱜ ᱞᱮ ᱚᱰᱚᱠ ᱩᱛᱟᱹᱨᱚᱜ ᱠᱟᱱᱟ᱾ ᱟᱹᱰᱤ ᱥᱚᱨᱴᱠᱟᱴ ᱠᱚᱛᱮ ᱜᱮ ᱠᱤᱨᱤᱧ ᱵᱟᱲᱟ ᱦᱩᱭᱱᱟ᱾ ᱤᱧ ᱟᱨ ᱯᱟᱹᱴᱤ ᱫᱚ ᱵᱟᱹᱞᱤᱧ ᱠᱤᱨᱤᱧ ᱞᱟᱜᱼᱟ, ᱫᱟᱫᱟ ᱦᱚᱲ ᱜᱮ ᱱᱟᱥᱮᱱᱟᱜ ᱠᱤᱨᱤᱧ ᱧᱚᱜ ᱠᱮᱜᱼᱟ ᱥᱟᱢᱟᱱ ᱛᱟᱵᱚᱱ᱾ ᱟᱨ ᱱᱤᱛᱚᱜ ᱫᱚ ᱱᱟᱦᱟᱜ ᱱᱚᱰᱮ ᱠᱟᱹᱴᱤᱡ ᱵᱟᱱᱫᱩᱠ ᱥᱟᱵ ᱧᱚᱜ ᱠᱟᱛᱮᱫ ᱯᱷᱟᱭᱨᱤᱝ ᱧᱚᱜ ᱦᱩᱭᱩᱜᱼᱟ ᱛᱟᱵᱚᱱ ᱱᱚᱣᱟ RK ᱜᱟᱱ ᱥᱩᱴᱤᱝ ᱥᱮᱱᱴᱟᱨ ᱨᱮ ᱱᱟᱦᱟᱜ ᱛᱟᱵᱚᱱ᱾ ᱪᱮᱫᱟᱜ ᱥᱮ ᱟᱹᱞᱤᱧ ᱯᱟᱹᱴᱤ ᱛᱮᱞᱤᱧ ᱢᱟ ᱪᱮᱥᱴᱟ ᱞᱮᱫ ᱜᱮᱭᱟᱞᱤᱧ ᱡᱟᱢᱢᱩ ᱠᱟᱥᱢᱤᱨ ᱵᱚᱰᱚᱨ ᱨᱮ ᱵᱟᱹᱱᱫᱩᱠ ᱥᱟᱵ ᱠᱟᱛᱮ ᱫᱩᱥᱢᱚᱱ ᱞᱤᱧ ᱴᱩᱴᱤ ᱜᱚᱡ ᱠᱚᱣᱟ ᱢᱮᱱᱛᱮ, ᱟᱫᱚ ᱵᱟᱹᱞᱤᱧ ᱴᱩᱴᱤ ᱜᱚᱡ ᱫᱟᱲᱮᱭᱟᱠᱚ ᱠᱟᱱᱟ᱾ ᱟᱫᱚ ᱱᱮᱰᱮ ᱜᱮ ᱵᱟᱹᱱᱫᱩᱠ ᱥᱟᱵ ᱠᱟᱛᱮ ᱞᱤᱧ ᱴᱩᱴᱤ ᱧᱚᱜᱟ᱾ ᱢᱟ ᱯᱟᱹᱴᱤ᱾ ᱱᱤᱛᱚᱜ ᱫᱚ ᱱᱟᱦᱟᱜ ᱛᱟᱵᱚᱱ ᱤᱧ ᱜᱚᱡ ᱩᱛᱟᱹᱨᱮ ᱠᱟᱱ ᱜᱮᱭᱟ ᱢᱤᱫᱴᱟᱜ ᱫᱩᱥᱢᱚᱱ᱾ ᱟᱪᱪᱷᱟ, ᱵᱟᱹᱱᱫᱩᱠ ᱪᱮᱫ ᱞᱮᱠᱟ ᱛᱟᱲᱟᱢ ᱥᱟᱵ ᱠᱟᱱᱟ? ᱛᱟᱜᱲᱟ ᱜᱮ᱾ ᱴᱩᱴᱤ ᱜᱚᱡ ᱩᱛᱟᱹᱨᱮ ᱜᱮ? ᱴᱩᱴᱤ ᱢᱮ ᱛᱚ, ᱴᱩᱴᱤ ᱚᱲᱮᱡ ᱤᱫᱤ ᱢᱮ᱾ ᱟᱪᱪᱷᱟ, ᱮᱠ ᱴᱷᱚ ᱜᱩᱞᱤ ᱦᱮᱡ ᱟᱹᱫᱤᱧᱟ᱾ ᱰᱷᱮᱨ ᱪᱮ ᱵᱟᱰᱮ? ᱰᱷᱮᱨ ᱮᱱᱟ᱾ ᱟᱫᱚ ᱮᱴᱟᱜ ᱜᱮ ᱡᱚᱥ ᱞᱮᱫᱟ, ᱮᱴᱟᱜ ᱜᱮ ᱦᱩᱭ ᱞᱮᱱᱟ᱾ ᱢᱟ ᱵᱟᱰᱮ ᱯᱷᱚᱥ ᱮᱱᱟ ᱪᱮ ᱮᱴᱟᱜ ᱥᱮᱫ? अरे यार, शॉट तो पूरा निशाना पूरा। ᱦᱟᱱᱛᱮ ᱧᱚᱜᱚᱜ ᱢᱮ ᱵᱟᱰᱮ᱾ ᱱᱩᱭ ᱜᱤᱧ ᱧᱮᱞ ᱠᱟᱱᱟ᱾ ᱢᱟᱥᱮ, ᱚᱠᱟᱱᱟᱜ ᱮᱢ ᱴᱩᱴᱤᱭᱟ? ᱚᱠᱟᱢ ᱴᱩᱴᱤᱭᱟ ᱚᱸᱰᱮ? ᱦᱮᱸ? ᱚᱠᱟᱢ ᱴᱩᱴᱤᱭᱟ ᱢᱟᱥᱮ? ᱚᱱᱟ ᱞᱤᱞᱟ᱾ ᱞᱤᱞᱟ? ᱦᱳᱭ᱾ ᱦᱚᱸ, ᱢᱟᱥᱮ ᱛᱤᱱᱟᱹᱜ ᱡᱚᱥ ᱢᱮᱱᱟᱢᱟ? ᱯᱷᱚᱥ᱾ कितना हुआ? कितना गुली? ᱟᱹᱰᱤ ᱯᱷᱚᱥᱟ ᱫᱚ ᱠᱟᱹᱴᱤᱡ᱾ ᱟᱨ ᱱᱩᱭ ᱜᱮ ᱤᱭᱟᱹᱜ ᱠᱟᱱ ᱫᱚᱭ᱾ ᱟᱹᱰᱤ ᱯᱷᱚᱥ ᱜᱮ ᱥᱮᱱᱚᱜ ᱠᱟᱱᱟ᱾ ᱵᱟᱡᱟᱣ ᱜᱮ ᱵᱟᱹᱧ ᱵᱩᱡᱷᱟᱹᱣᱮᱫᱼᱟ᱾ हो गया? 50 ᱴᱟᱠᱟ ᱨᱮᱱᱟᱜ ᱤᱧ ᱥᱩᱴᱤᱝ ᱜᱚᱫ ᱠᱮᱜᱼᱟ ᱛᱟᱵᱚᱱ᱾ ᱟᱨ ᱢᱤᱫᱴᱟᱝ ᱜᱮᱢ ᱵᱟᱡᱟᱣ ᱞᱮᱜᱼᱟ? ᱢᱤᱫᱴᱟᱝ ᱤᱧ ᱵᱟᱡᱟᱣ ᱞᱮᱜᱼᱟ᱾ ᱟᱹᱰᱤ ᱵᱷᱮᱜᱟᱨᱟᱜ ᱜᱤᱧ ᱡᱚᱥ᱾ ᱟᱡᱟᱜ ᱫᱚ 10 ᱴᱟᱠᱟ ᱦᱚᱸ ᱵᱟᱭ ᱞᱚᱠᱥᱟᱱ ᱞᱮᱱᱟ ᱛᱚᱵᱮ᱾ ᱦᱮᱸ? ᱦᱚᱸ᱾ ᱮᱢ ᱩᱛᱟᱹᱨᱟᱭ ᱠᱟᱹᱱᱟᱹᱧ ᱡᱮ 50᱾ A few moments later. ᱟᱨ ᱛᱟᱵᱚᱱ ᱴᱟᱭᱤᱢ ᱱᱟᱦᱟᱜ ᱥᱟᱰᱮᱭᱮᱱᱟ ᱱᱤᱛᱚᱜ ᱫᱚ 8ᱴᱟ 9, ᱡᱷᱟᱲᱠᱷᱚᱸᱰ ᱫᱤᱥᱚᱢ ᱠᱷᱚᱱᱟᱜ ᱱᱤᱛᱚᱜ ᱳᱰᱤᱥᱟ ᱫᱤᱥᱚᱢ ᱥᱮᱴᱮᱨ ᱠᱟᱛᱮ ᱨᱟᱭᱨᱚᱝᱯᱩᱨ ᱜᱟᱲ ᱵᱟᱡᱟᱨ ᱨᱮ ᱱᱟᱦᱟᱜ ᱢᱤᱱᱟᱹᱧᱟ ᱛᱟᱵᱚᱱ, ᱢᱮᱱᱫᱚ ᱱᱟᱦᱟᱜ ᱱᱚᱣᱟ ᱟᱞᱤᱥᱟ ᱥᱯᱳᱨᱴ ᱫᱚᱠᱟᱱ ᱨᱮ ᱛᱟᱵᱚᱱ᱾ ᱟᱨ ᱱᱤᱛᱚᱜ ᱱᱟᱦᱟᱜ ᱢᱤᱫᱴᱟᱝ ᱡᱚᱛᱟ ᱠᱟᱹᱴᱤᱡ ᱤᱫᱤ ᱧᱚᱜ ᱦᱩᱭᱩᱜᱼᱟ, ᱵᱚᱞ ᱮᱱᱮᱡ ᱡᱚᱛᱟ᱾ ᱟᱫᱚ ᱠᱩᱥᱤ ᱧᱚᱜ ᱟᱹᱫᱟᱹᱧ᱾ ᱟᱨ ᱱᱚᱣᱟ ᱫᱚ ᱱᱟᱦᱟᱜ ᱯᱟᱨᱴᱤᱭᱟᱜ ᱪᱚᱭᱮᱥ ᱠᱟᱱᱟ, ᱢᱤᱛᱟᱹᱧ ᱠᱟᱱᱟ, "ᱯᱟᱨᱴᱤ, ᱱᱚᱣᱟ ᱡᱚᱛᱟ ᱛᱮ ᱤᱫᱤ ᱢᱮ, ᱮᱠᱫᱚᱢ ᱛᱷᱟᱹᱭᱟᱹ ᱯᱤᱪᱷᱤᱢ ᱜᱳᱞ ᱩᱛᱟᱹᱨᱟ᱾" ᱯᱟᱨᱴᱤ, ᱚᱠᱟ ᱡᱚᱛᱟᱢ ᱪᱚᱭᱮᱥ ᱠᱟᱜᱼᱟ ᱥᱮ? ᱫᱮᱠᱷᱟᱣ ᱧᱚᱜ ᱠᱟᱞᱟᱝ, ᱫᱮᱠᱷᱟᱣ ᱩᱛᱟᱹᱨ ᱟᱠᱚ ᱢᱮ᱾ ᱦᱮᱸ? ᱟᱢ ᱯᱟᱨᱴᱤ ᱱᱚᱜᱼᱚᱭ ᱱᱚᱝᱠᱟ ᱠᱟᱹᱴᱤᱡ ᱠᱩᱥᱤ ᱢᱚᱱᱮ ᱫᱷᱟᱨᱟ ᱛᱮ ᱠᱟᱹᱴᱤᱡ ᱥᱩᱨ ᱠᱷᱚᱱᱟᱜ ᱮᱢ ᱫᱮᱠᱷᱟᱣ ᱠᱚᱣᱟ ᱪᱮ, ᱠᱷᱟᱹᱞᱤᱢ ᱩᱫᱩᱜ ᱜᱚᱫ ᱟᱹᱧ ᱠᱟᱱᱟ ᱟᱢ ᱮᱴᱟᱜ ᱦᱚᱲ ᱞᱮᱠᱟ᱾ ᱦᱮᱸ? ᱵᱟᱨ ᱫᱤᱱ ᱟᱢ ᱦᱚᱨᱚᱜ ᱢᱮ, ᱛᱟᱨᱯᱚᱨᱮ ᱵᱟᱨ ᱫᱤᱱ ᱤᱧ ᱦᱚᱨᱚᱜᱟ᱾ ᱱᱚᱜᱼᱚᱭ ᱛᱟᱵᱚᱱ ᱱᱟᱦᱟᱜ ᱦᱟᱛᱟᱣ ᱦᱩᱭᱱᱟ ᱱᱚᱜᱼᱚᱭ ᱱᱚᱣᱟ ᱡᱚᱛᱟ᱾ ᱠᱩᱥᱤᱭᱟᱜ ᱠᱟᱱᱟ ᱪᱮ ᱯᱮ ᱵᱟᱝ ᱛᱟᱵᱚᱱ, ᱠᱚᱢᱮᱱᱴ ᱢᱟᱫᱽᱫᱷᱚᱢ ᱛᱮ ᱱᱟᱜ ᱯᱮ ᱞᱟᱹᱭᱟ᱾ ᱟᱨ ᱱᱚᱝᱠᱟᱱᱟᱜ ᱡᱚᱛᱟ ᱜᱮ ᱟᱨ ᱢᱤᱫᱴᱟᱝ ᱤᱧ ᱦᱟᱛᱟᱣ ᱞᱮᱫᱼᱟ, ᱚᱱᱟ ᱫᱚ ᱴᱟᱴᱟ ᱨᱮ, ᱟᱫᱚ ᱚᱱᱟ ᱫᱚ ᱵᱟᱹᱧ ᱫᱮᱠᱷᱟᱣ ᱟᱠᱟᱫ ᱯᱮᱭᱟ, ᱚᱱᱟ ᱫᱮᱠᱷᱟᱣ ᱯᱮᱭᱟ ᱛᱟᱵᱚᱱ᱾ The next day. ᱟᱨ ᱛᱟᱵᱚᱱ ᱛᱮᱦᱮᱧ ᱫᱚ ᱱᱟᱦᱟᱜ 29 ᱛᱟᱹᱨᱤᱠᱷ ᱠᱟᱱᱟ, ᱢᱮᱱ ᱫᱚ ᱱᱟᱦᱟᱜ ᱥᱚᱱᱤᱵᱟᱨ ᱠᱟᱱᱟ, ᱴᱟᱭᱤᱢ ᱥᱟᱰᱮᱱᱟ 4ᱴᱟ᱾ 4ᱴᱟ᱾ ᱠᱷᱩᱜ ᱢᱟᱸᱫᱟ ᱠᱚᱛᱮ ᱟᱹᱰᱤ ᱡᱳᱨᱤᱧ ᱡᱟᱞᱟ ᱧᱚᱜ ᱟᱠᱟᱱᱟ ᱛᱟᱵᱚᱱ ᱤᱧᱦᱚᱸ᱾ 4ᱴᱟ ᱥᱩᱲᱟᱹ ᱦᱩᱭᱱᱟ᱾ ᱟᱨ ᱦᱚᱞᱟ ᱢᱟ ᱱᱟᱦᱟᱜ ᱚᱱᱮ ᱚᱱᱠᱟ ᱟᱹᱰᱤ ᱧᱤᱫᱟᱹ ᱩᱛᱟᱹᱨ ᱚᱲᱟᱜ ᱤᱧ ᱥᱮᱴᱮᱨᱚᱜ ᱠᱟᱱ ᱠᱷᱟᱱ ᱤᱧᱦᱚᱸ ᱵᱷᱤᱰᱤᱭᱳ ᱵᱮᱱᱟᱣ ᱵᱟᱹᱧ ᱫᱟᱲᱮᱭᱟᱫᱼᱟ᱾ ᱛᱮᱦᱮᱧ ᱫᱚ ᱱᱟᱦᱟᱜ ᱚᱱᱮ ᱚᱱᱠᱟ ᱟᱹᱭᱩᱵᱚᱜ ᱪᱮᱛᱟᱱ ᱨᱮ ᱱᱤᱛᱚᱜ ᱢᱟ ᱱᱟᱦᱟᱜ ᱴᱟᱭᱤᱢ ᱢᱟ ᱢᱮᱱᱟᱜ ᱛᱟᱵᱚᱱᱟ, ᱟᱫᱚ ᱟᱞᱮᱭᱟᱜ ᱠᱷᱟᱹᱨᱟᱹᱭ ᱥᱮᱫ ᱠᱚᱨᱮ ᱜᱮ ᱢᱤᱱᱟᱹᱧᱟ, ᱦᱩᱲᱩ ᱠᱚᱧ ᱦᱚᱨᱚ ᱵᱟᱲᱟ ᱧᱚᱜ ᱠᱟᱜᱼᱟ᱾ ᱟᱨ ᱡᱟᱦᱟᱸ ᱞᱮ ᱨᱚᱦᱚᱭ ᱞᱟᱜᱼᱟ ᱛᱟᱵᱚᱱ, ᱱᱚᱣᱟ ᱠᱚ ᱟᱹᱰᱤ ᱪᱤᱠ ᱪᱟᱠ ᱜᱮ ᱟᱲᱟᱜ ᱠᱚ ᱫᱟᱨᱮ ᱟᱠᱟᱱᱟ ᱱᱟᱦᱟᱜ᱾ ᱱᱚᱣᱟ ᱠᱚᱥᱲᱟ ᱟᱲᱟᱜ ᱠᱟᱱᱟ ᱛᱟᱵᱚᱱ, ᱱᱚᱣᱟ ᱫᱚ ᱢᱩᱞᱟᱹ ᱟᱲᱟᱜ ᱠᱟᱱᱟ ᱱᱚᱣᱟ ᱠᱚᱫᱚ᱾ ᱟᱨ ᱱᱚᱜᱼᱚ ᱱᱚᱝᱠᱟ ᱛᱟᱵᱚᱱ ᱱᱤᱡᱮᱨ ᱡᱚᱢ ᱵᱟᱠᱷᱨᱟ ᱟᱲᱟᱜ ᱥᱟᱠᱟᱢ ᱠᱚᱫᱚ ᱪᱟᱥ ᱦᱩᱭ ᱟᱠᱟᱱᱟ, ᱠᱤᱨᱤᱧ ᱜᱮ ᱵᱟᱝ ᱦᱩᱭᱩᱜ ᱠᱟᱱᱟ ᱛᱟᱵᱚᱱ᱾ ᱵᱟᱠᱷᱟᱱ ᱟᱲᱟᱜ ᱥᱟᱠᱟᱢ ᱠᱚ ᱠᱤᱨᱤᱧ ᱠᱚᱛᱮ ᱵᱚᱦᱩᱛ ᱜᱟᱱ ᱯᱩᱭᱥᱟᱹ ᱠᱷᱚᱨᱪᱚᱜᱼᱟ᱾ ᱟᱫᱚ ᱱᱚᱜᱼᱚ ᱱᱚᱝᱠᱟ ᱪᱟᱥᱵᱟᱥ ᱦᱩᱭ ᱟᱠᱟᱱ ᱛᱟᱦᱮᱱᱟ, ᱢᱟᱱᱮ ᱟᱲᱟᱜ ᱥᱟᱠᱟᱢ ᱠᱤᱨᱤᱧ ᱠᱷᱚᱱᱟᱜ ᱦᱚᱸᱞᱮ ᱵᱟᱧᱪᱟᱣ ᱧᱚᱜᱚᱜ ᱠᱟᱱᱟ ᱛᱟᱵᱚᱱ᱾ ᱟᱨ ᱱᱚᱣᱟ ᱱᱟᱦᱟᱜ ᱠᱷᱟᱹᱨᱟᱹᱭ ᱠᱟᱱᱟ, ᱟᱨ ᱠᱷᱟᱹᱨᱟᱹᱭ ᱨᱮᱢᱟ ᱱᱟᱦᱟᱜ ᱱᱚᱜᱼᱚ ᱱᱚᱝᱠᱟ ᱦᱩᱲᱩ ᱠᱚᱞᱮ ᱟᱹᱜᱩ ᱯᱮᱨᱮᱡ ᱟᱠᱟᱫ ᱛᱟᱵᱚᱱ᱾ ᱟᱨ ᱵᱟᱫ ᱵᱟᱹᱠᱤ ᱦᱩᱲᱩ ᱠᱚᱫᱚ ᱦᱟᱱᱟ ᱵᱟᱹᱫᱽ ᱥᱮᱫ ᱠᱚᱨᱮ ᱜᱮᱞᱮ ᱫᱟᱞ ᱦᱚᱪᱚ ᱠᱟᱜᱼᱟ ᱢᱮᱥᱤᱱ ᱠᱚᱛᱮ, ᱛᱤᱱᱟᱹᱜ ᱜᱟᱱ ᱠᱚ ᱪᱚᱝ᱾ ᱟᱨ ᱱᱚᱣᱟ ᱫᱚ ᱱᱟᱦᱟᱜ ᱞᱚᱰ ᱵᱤᱸᱰᱟᱹ ᱵᱟᱠᱷᱨᱟ ᱛᱟᱵᱚᱱ, ᱪᱮᱫᱟᱜ ᱥᱮ ᱟᱞᱮᱭᱟᱜ ᱢᱟ ᱵᱩᱥᱩᱵ ᱚᱲᱟᱜ ᱠᱟᱱᱟ ᱪᱮ, ᱮᱱᱠᱷᱟᱱ ᱞᱚᱰ ᱵᱤᱸᱰᱟᱹ ᱵᱟᱠᱷᱨᱟ ᱫᱚ ᱱᱟᱦᱟᱜ ᱱᱚᱣᱟ ᱱᱤᱡᱮ ᱠᱚᱛᱮ ᱜᱮ ᱱᱟᱦᱟᱜ ᱫᱟᱞ ᱦᱩᱭᱩᱜᱼᱟ᱾ ᱟᱨ ᱵᱟᱠᱷᱟᱱ ᱵᱩᱥᱩᱵ ᱚᱲᱟᱜ ᱪᱮᱠᱟᱢ ᱫᱟᱞᱚᱵ ᱫᱟᱲᱮᱭᱟᱜᱼᱟ, ᱞᱚᱰ ᱵᱤᱸᱰᱟᱹ ᱦᱚᱸ ᱵᱟᱭ ᱛᱟᱦᱮᱱ ᱠᱷᱟᱱ? ᱚᱱᱟ ᱦᱤᱥᱟᱹᱵ ᱛᱮ ᱱᱟᱦᱟᱜ ᱱᱚᱣᱟ ᱠᱚᱫᱚ ᱱᱤᱡᱮ ᱛᱮᱜᱮ ᱫᱟᱞ ᱦᱩᱭᱩᱜᱼᱟ, ᱵᱟᱪᱮ ᱵᱟᱝ? ᱦᱳᱭ, ᱱᱚᱣᱟ ᱫᱚ ᱱᱤᱡᱮ ᱛᱮᱜᱮ᱾ ᱟᱨ ᱟᱭᱳ ᱵᱟᱭ ᱦᱮᱡ ᱟᱠᱟᱱᱟ? ᱵᱟᱭ ᱦᱮᱡ ᱟᱠᱟᱱᱟ᱾ ᱵᱟᱹᱫᱽ ᱠᱷᱚᱱᱟᱜ ᱟᱹᱣᱨᱤ ᱦᱤᱡᱩᱜ ᱜᱮᱭᱟ? ᱟᱹᱣᱨᱤ ᱦᱤᱡᱩᱜᱼᱟ᱾ ᱟᱠᱚᱣᱟᱜ ᱪᱷᱩᱴᱤ ᱟᱹᱣᱨᱤ ᱪᱷᱩᱴᱤᱜᱼᱟ ᱛᱟᱠᱚ ᱥᱠᱩᱞ᱾ ᱟᱫᱚ ᱤᱧ ᱢᱟ ᱛᱟᱵᱚᱱ ᱱᱚᱜᱼᱚᱭ ᱱᱚᱝᱠᱟ ᱨᱚᱜᱟ ᱨᱚᱜᱟ ᱪᱟᱵᱟ ᱟᱠᱟᱱᱟᱹᱧ ᱫᱤᱱ ᱜᱮ, ᱦᱟᱱᱟ ᱱᱟᱣᱟ ᱪᱮᱫ ᱠᱚᱪᱚᱝ ᱤᱭᱟᱹ ᱜᱮ, ᱢᱟᱱᱮ ᱴᱷᱤᱠ ᱜᱮ ᱵᱟᱹᱧ ᱛᱟᱦᱮᱱ ᱠᱟᱱᱟ, ᱟᱹᱰᱤ ᱡᱟᱞᱟᱢ ᱵᱩᱡᱷᱟᱹᱣᱟ᱾ ᱡᱚᱴᱟᱣ ᱠᱚᱲᱟ ᱠᱚᱠᱚ ᱢᱤᱛᱟᱹᱧ ᱠᱟᱱᱟ, ᱢᱟᱱᱮ ᱟᱹᱰᱤ ᱰᱮᱢᱮᱡᱽ ᱮᱢ ᱧᱮᱞᱚᱜ ᱠᱟᱱᱟ, ᱥᱮᱫᱟᱭ ᱡᱟᱦᱟᱸ ᱞᱮᱠᱟᱢ ᱛᱟᱦᱮᱸ ᱞᱮᱱᱟ ᱠᱮᱴᱮᱡ ᱢᱮᱴᱮᱡ, ᱱᱮᱛᱟᱨ ᱚᱱᱠᱟ ᱠᱮᱴᱮᱡ ᱢᱮᱴᱮᱡ ᱜᱮ ᱵᱟᱞᱮ ᱧᱮᱞᱮᱫ ᱢᱮᱭᱟ, ᱟᱹᱰᱤ ᱢᱟᱱᱮ ᱤᱭᱟᱹ ᱫᱷᱟᱨᱟ ᱜᱮ, ᱫᱩᱨᱵᱚᱞ ᱫᱷᱟᱨᱟ ᱜᱮ, ᱢᱚᱪᱟ ᱠᱚᱦᱚᱸ ᱪᱚᱠᱲᱮ ᱫᱷᱟᱨᱟ ᱜᱮ ᱧᱮᱞᱚᱜ ᱠᱟᱱᱟ ᱛᱟᱵᱚᱱ, ᱢᱟᱱᱮ ᱡᱟᱦᱟᱸ ᱞᱮᱠᱟ ᱯᱷᱤᱴᱱᱮᱥ ᱠᱚᱲᱟ ᱚᱱᱠᱟ ᱫᱚ ᱵᱟᱹᱧ ᱧᱮᱞᱚᱜ ᱠᱟᱱᱟ᱾ ᱱᱚᱣᱟ ᱵᱚᱨᱥᱤᱧ ᱟᱯᱮ ᱦᱚᱸ ᱱᱟᱦᱟᱜ ᱠᱚᱢᱮᱱᱴ ᱛᱮ ᱱᱟᱦᱟᱜ ᱵᱟᱰᱟᱭ ᱧᱚᱜ ᱦᱚᱪᱚᱧ ᱯᱮ ᱪᱮᱫ ᱞᱮᱠᱟ ᱧᱮᱞᱚᱜ ᱠᱟᱱᱟ ᱛᱟᱵᱚᱱ᱾ ᱟᱫᱚ ᱤᱧ ᱦᱚᱸ ᱱᱟᱦᱟᱜ ᱜᱟᱯᱟ ᱵᱟᱝ ᱢᱮᱭᱟᱝ 1 ᱛᱟᱹᱨᱤᱠᱷ ᱥᱮᱫ ᱠᱷᱚᱱᱟᱜ ᱤᱧ ᱦᱚᱸ ᱯᱨᱮᱠᱴᱤᱥ ᱤᱧ ᱮᱦᱚᱵᱟ ᱛᱟᱵᱚᱱ᱾ ᱟᱨ ᱚᱱᱮ ᱚᱱᱠᱟ ᱱᱟᱦᱟᱜ ᱠᱷᱮᱞ ᱠᱚᱢᱟ ᱛᱟᱦᱮᱱ ᱠᱟᱱ ᱜᱮᱭᱟ, ᱤᱧ ᱦᱚᱸ ᱵᱟᱹᱧ ᱮᱴᱮᱱᱰ ᱜᱚᱫ ᱫᱟᱲᱮᱭᱟᱜ ᱠᱟᱱᱟ᱾ ᱟᱨ ᱱᱚᱣᱟ ᱦᱚᱲᱢᱚ ᱠᱚ ᱱᱟᱦᱟᱜ ᱴᱷᱤᱠ ᱵᱟᱝ ᱤᱫᱤ ᱛᱮ ᱛᱟᱵᱚᱱ᱾ ᱟᱫᱚ ᱴᱷᱤᱠ ᱜᱮᱭᱟ, ᱵᱷᱤᱰᱤᱭᱳ ᱦᱚᱸ ᱡᱟᱹᱥᱛᱤ ᱵᱟᱵᱚ ᱞᱚᱢᱵᱟᱭᱟ᱾ ᱟᱨ ᱦᱚᱞᱟ ᱢᱟ ᱱᱟᱦᱟᱜ ᱚᱱᱮ ᱚᱱᱠᱟ ᱟᱹᱭᱩᱵ ᱩᱛᱟᱹᱨᱤᱧ ᱥᱮᱴᱮᱨᱚᱜ ᱠᱟᱱᱟ ᱪᱮ, ᱮᱱᱠᱷᱟᱱ ᱚᱱᱟ ᱦᱤᱥᱟᱹᱵ ᱛᱮ ᱱᱟᱦᱟᱜ ᱡᱟᱹᱯᱤᱫ ᱵᱟᱲᱟ ᱦᱩᱭᱮᱱ ᱛᱮ ᱱᱟᱦᱟᱜ ᱤᱧ ᱦᱚᱸ ᱱᱚᱜᱼᱚ ᱱᱚᱝᱠᱟ ᱱᱤᱛᱚᱜ ᱟᱹᱭᱩᱵ ᱵᱮᱲᱟ ᱩᱛᱟᱹᱨ ᱤᱧ ᱦᱚᱸ ᱵᱷᱤᱰᱤᱭᱳ ᱠᱟᱹᱴᱤᱡ ᱤᱧ ᱵᱮᱱᱟᱣ ᱧᱚᱜᱮᱜᱼᱟ ᱛᱟᱵᱚᱱ᱾ ᱟᱨ ᱚᱱᱮ ᱚᱱᱠᱟ ᱱᱟᱦᱟᱜ ᱴᱟᱴᱟ ᱢᱳᱴᱚᱨᱥ ᱚᱯᱷᱤᱥ ᱥᱮᱱ ᱦᱩᱭ ᱞᱮᱱᱟ, ᱟᱞᱮ ᱡᱮ.ᱮᱥ.ᱥᱤ ᱞᱤᱜᱽ ᱨᱮ ᱱᱟᱦᱟᱜ ᱯᱩᱭᱥᱟᱹ ᱠᱚ ᱡᱟᱦᱟᱸ ᱛᱤᱱᱟᱹᱜ ᱵᱟᱝ ᱧᱟᱢ ᱪᱟᱵᱟ ᱞᱮᱱᱟ, ᱚᱱᱟ ᱠᱚ ᱱᱟᱦᱟᱜ ᱡᱚᱛᱚ ᱠᱞᱤᱭᱟᱨ ᱮᱱᱟ᱾ ᱪᱮᱠ ᱛᱤᱧ ᱵᱮᱱᱟᱣ ᱞᱮᱱ ᱛᱟᱦᱮᱱᱟ, ᱪᱮᱠ ᱥᱮᱱ ᱠᱟᱛᱮ ᱱᱚᱰᱮ ᱵᱮᱝᱠ ᱨᱮ ᱰᱤᱯᱚᱡᱤᱴ ᱠᱟᱛᱮ ᱱᱟᱦᱟᱜ ᱣᱤᱰᱨᱚᱞ ᱠᱟᱛᱮ ᱤᱧ ᱟᱹᱜᱩ ᱠᱮᱜᱼᱟ ᱛᱟᱵᱚᱱ᱾ ᱟᱨ ᱡᱚᱛᱚ ᱠᱚᱲᱟ ᱠᱚ ᱧᱟᱢ ᱪᱟᱵᱟ ᱠᱮᱜᱼᱟ᱾ ᱟᱨ ᱡᱟᱦᱟᱸ ᱪᱮᱠ ᱧᱟᱢᱚᱜ, ᱡᱟᱦᱟᱸ ᱪᱮᱠ ᱤᱧᱟᱹᱜ ᱵᱮᱱᱟᱣ ᱠᱟᱱᱟ, ᱚᱱᱟ ᱫᱚ ᱱᱚᱣᱟ ᱢᱟᱥ ᱱᱚᱵᱷᱮᱢᱵᱚᱨ ᱢᱟᱥ ᱵᱷᱳᱨ ᱜᱮ ᱵᱷᱮᱞᱤᱰᱤᱴᱤ᱾ ᱮᱱᱠᱷᱟᱱ ᱦᱚᱞᱟ ᱢᱟ ᱥᱩᱠᱩᱞᱵᱟᱨ ᱠᱟᱱᱟ, ᱦᱚᱞᱟ 29, ᱦᱚᱞᱟ 28 ᱛᱟᱹᱨᱤᱠᱷ, ᱛᱮᱦᱮᱧ 29, ᱛᱮᱦᱮᱧ ᱢᱟ ᱥᱳᱢᱵᱟᱨ ᱠᱟᱱᱟ, ᱜᱟᱯᱟ ᱨᱚᱵᱤᱵᱟᱨ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱦᱚᱞᱟ ᱜᱮ ᱥᱮᱱ ᱠᱟᱛᱮᱫ ᱪᱮᱠ ᱠᱚ ᱟᱹᱜᱩ ᱠᱟᱛᱮᱫ ᱱᱟᱦᱟᱜ ᱯᱩᱭᱥᱟᱹ ᱠᱚ ᱡᱚᱛᱚ ᱧᱟᱢ ᱪᱟᱵᱟ ᱦᱩᱭᱱᱟ᱾ ᱟᱨ ᱵᱟᱠᱷᱟᱱ ᱫᱚ ᱦᱩᱱᱟᱹᱝ ᱢᱟᱲᱟᱝ ᱨᱮᱜᱮᱧ ᱧᱟᱢ ᱪᱟᱵᱟ ᱠᱮᱜᱼᱟ ᱛᱟᱵᱚᱱᱟ᱾ ᱵᱚᱥ ᱦᱚᱸ ᱵᱟᱨ ᱵᱟᱨᱮ ᱯᱷᱳᱱᱟᱹᱧ ᱠᱟᱱᱟ, ᱛᱤᱥᱮᱢ ᱦᱤᱡᱩᱜ ᱠᱟᱱᱟ, ᱛᱤᱥ ᱫᱚ ᱵᱟᱝ᱾ ᱚᱱᱟ ᱦᱤᱥᱟᱹᱵ ᱛᱮ ᱱᱟᱦᱟᱜ ᱦᱚᱞᱟ ᱥᱮᱱ ᱠᱟᱛᱮᱫ ᱱᱟᱦᱟᱜ ᱟᱹᱜᱩ ᱦᱩᱭᱱᱟ᱾ ᱵᱟᱠᱷᱟᱱ ᱚᱱᱟ ᱡᱟᱦᱟᱸ ᱪᱮᱠ, ᱚᱱᱟ ᱵᱷᱮᱞᱤᱰᱤᱴᱤ ᱯᱟᱨᱚᱢ ᱟᱠᱟᱱ ᱠᱷᱟᱱ ᱚᱱᱟ ᱪᱮᱠ ᱟᱨ ᱫᱚᱦᱲᱟ ᱵᱟᱭ ᱜᱟᱱᱚᱜᱼᱟ᱾ ᱚᱱᱟ ᱦᱤᱥᱟᱹᱵ ᱛᱮ ᱱᱟᱦᱟᱜ ᱦᱚᱞᱟ ᱜᱮ ᱥᱮᱱ ᱦᱩᱭᱱᱟ ᱛᱟᱵᱚᱱ᱾ ᱟᱫᱚ ᱴᱷᱤᱠ ᱜᱮᱭᱟ, ᱵᱷᱤᱰᱤᱭᱳ ᱠᱚᱢᱟ ᱫᱚ ᱡᱟᱹᱥᱛᱤ ᱵᱟᱵᱚ ᱢᱩᱪᱟᱹᱫᱟ, ᱟᱨᱦᱚᱸ ᱱᱮᱠᱥᱴ ᱵᱷᱤᱰᱤᱭᱳ ᱱᱟᱦᱟᱜ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱦᱮᱡ ᱦᱩᱭᱩᱜᱼᱟ ᱛᱟᱵᱚᱱ᱾ ᱟᱨ ᱱᱚᱜᱼᱚ ᱱᱚᱝᱠᱟ ᱟᱯᱮ ᱠᱚ ᱥᱟᱞᱟᱜ ᱟᱯ ᱴᱩ ᱰᱮᱴ ᱠᱚ ᱱᱟᱦᱟᱜ ᱵᱟᱹᱧ ᱛᱟᱦᱮᱸ ᱫᱟᱲᱮᱭᱟᱜ ᱠᱟᱱᱟ, ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ ᱛᱟᱵᱚᱱ᱾ ᱱᱚᱜᱼᱚ ᱱᱚᱝᱠᱟ ᱦᱚᱲᱢᱚ ᱠᱚ ᱴᱷᱤᱠ ᱵᱟᱝ ᱚᱥᱩᱵᱤᱫᱷᱟ ᱤᱫᱤ ᱠᱚᱛᱮ ᱜᱮ ᱱᱟᱦᱟᱜ ᱛᱟᱵᱚᱱ᱾ ᱟᱫᱚ ᱴᱷᱤᱠ ᱜᱮᱭᱟ, ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾